ᱠᱟᱹᱨᱤ ᱫᱚ? ᱦᱮᱸ᱾ ᱪᱮᱫ ᱮᱢ ᱦᱚᱦᱚ ᱞᱮᱜᱼᱟ? ᱢᱟᱱᱮ ᱟᱢ ᱪᱮᱫ ᱠᱷᱟᱹᱛᱤᱨᱤᱧ ᱦᱚᱦᱚᱣᱟᱫ ᱢᱮ ᱛᱟᱦᱮᱸᱜᱼᱟ, ᱚᱱᱟ ᱵᱟᱰᱟᱭ ᱥᱟᱱᱟᱭᱮᱫ ᱢᱮᱭᱟ? ᱦᱳᱭ᱾ ᱧᱮᱞ ᱢᱮ ᱢᱤᱨᱩ, ᱠᱟᱹᱨᱩ ᱫᱚ ᱠᱷᱟᱹᱞᱤᱱᱟᱜ ᱛᱮᱫᱚ ᱵᱟᱭ ᱦᱚᱦᱚᱭᱟ, ᱵᱩᱡᱷᱟᱹᱣ? ᱢᱤᱫᱴᱟᱝ ᱠᱟᱨᱚᱱ ᱢᱮᱱᱟᱜᱼᱟ, ᱟᱹᱰᱤ ᱢᱟᱨᱟᱝ ᱮᱴᱠᱮᱴᱚᱬᱮ ᱥᱤᱨᱡᱟᱹᱣ ᱟᱠᱟᱱᱟ ᱚᱲᱟᱜ ᱨᱮ᱾ ᱚᱱᱟ ᱢᱮᱱ ᱫᱚ ᱟᱞᱮ ᱚᱲᱟᱜ ᱨᱮ ᱤᱧ ᱟᱭᱳ ᱥᱩᱢᱩᱝ ᱦᱮᱱᱟᱭᱟ, ᱪᱚᱸᱫᱟ ᱵᱟᱥᱟᱝ ᱮ ᱢᱩᱥᱠᱤᱞᱚᱜ ᱠᱟᱱᱟᱭ, ᱩᱱᱤ ᱵᱩᱲᱦᱤ ᱪᱟᱵᱟᱭᱮᱱᱟᱭ᱾ ᱤᱧ ᱢᱤᱫᱴᱮᱱ ᱵᱟᱹᱦᱩ ᱫᱚᱨᱠᱟᱨ ᱚᱲᱟᱜ ᱨᱮ, ᱱᱤᱦᱟᱹᱛᱤ ᱤᱧ ᱟᱢ ᱵᱟᱹᱦᱩ ᱠᱟᱛᱮ ᱤᱧ ᱤᱫᱤ ᱢᱮᱭᱟ᱾ ᱟᱫᱚ ᱛᱤᱱᱟᱹᱜ ᱫᱤᱱ ᱞᱟᱝ ᱫᱩᱞᱟᱹᱲᱟ ᱢᱟᱥᱮ? ᱟᱹᱰᱤ ᱫᱤᱱ ᱞᱟᱝ ᱫᱩᱞᱟᱹᱲ ᱠᱮᱜᱼᱟ, ᱵᱟᱰᱟᱭ ᱜᱮᱭᱟᱢ, 5-6 ᱥᱮᱨᱢᱟ ᱞᱟᱝ ᱫᱩᱞᱟᱹᱲ ᱠᱮᱜᱼᱟ, ᱦᱮᱸ ᱥᱮ ᱵᱟᱝ? ᱛᱚ ᱱᱤᱛᱚᱜ ᱫᱚ ᱤᱧ ᱫᱚ ᱤᱫᱤ ᱥᱟᱱᱟᱧ ᱠᱟᱱᱟ, ᱪᱮᱫ ᱮᱢ ᱞᱟᱹᱭᱮᱜᱼᱟ ᱞᱟᱹᱭ? ᱠᱟᱹᱨᱤ ᱫᱟ, ᱦᱮᱸ᱾ ᱤᱧ ᱫᱚ ᱱᱤᱛᱚᱜ ᱫᱚ ᱵᱟᱹᱧ ᱥᱮᱱᱚᱜᱼᱟ᱾ ᱵᱟᱢ ᱦᱤᱡᱩᱜᱼᱟ? ᱵᱟᱢ ᱵᱟᱹᱦᱩᱜᱼᱟ? ᱚᱦᱚᱸ᱾ ᱛᱚᱵᱮ? ᱱᱤᱛᱚᱜ ᱫᱚ ᱵᱟᱹᱧ ᱥᱮᱱᱚᱜᱼᱟ, ᱪᱮᱫᱟᱜ ᱥᱮ ᱟᱨ ᱢᱤᱫ ᱥᱮᱨᱢᱟ ᱯᱚᱨᱮᱧ ᱥᱮᱱᱚᱜᱼᱟ᱾ ᱟᱨᱦᱚᱸ ᱢᱤᱫ ᱥᱮᱨᱢᱟ? ᱦᱳᱭ᱾ ᱱᱤᱛᱚᱜ ᱵᱟᱝ ᱡᱟᱶᱟᱭᱚᱜ ᱥᱟᱱᱟᱭᱮᱫ ᱢᱮᱭᱟ? ᱚᱦᱚᱸ᱾ ᱟᱨ ᱢᱤᱫ ᱥᱮᱨᱢᱟ ᱯᱚᱨᱮᱢ ᱥᱮᱱᱚᱜᱼᱟ? ᱤᱧ ᱛᱚᱵᱮ ᱚᱱᱠᱟ ᱠᱷᱟᱱ ᱢᱟ ᱤᱧ ᱮᱴᱟᱜ ᱠᱚᱧ ᱟᱹᱜᱩ ᱠᱚᱣᱟ᱾ ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱫ᱾ ᱮᱴᱟᱜ ᱠᱚᱧ ᱟᱹᱜᱩ ᱠᱚᱣᱟ? ᱦᱳᱭ᱾ ᱪᱮᱫᱟᱜ? ᱟᱨ ᱢᱤᱫ ᱥᱮᱨᱢᱟ ᱪᱤᱠᱟᱹ ᱵᱟᱢ ᱛᱟᱺᱜᱤ ᱫᱟᱲᱮᱭᱟᱜ ᱛᱮ? ᱤᱥ, ᱟᱨᱦᱚᱸ ᱢᱤᱫ ᱥᱮᱨᱢᱟᱢ ᱞᱟᱹᱭᱮᱜᱼᱟ, ᱤᱧ ᱛᱟᱺᱜᱤ ᱫᱟᱲᱮᱭᱟᱜ ᱟᱹᱧ ᱥᱮ ᱵᱟᱝ, ᱤᱧ ᱵᱟᱹᱧ ᱞᱟᱹᱭ ᱫᱟᱲᱮᱭᱟᱜ ᱠᱟᱱᱟ ᱪᱮᱫ ᱦᱚᱸ᱾ ᱛᱚ ᱟᱢ ᱫᱚ ᱛᱚᱵᱮ ᱱᱤᱛ ᱫᱚ ᱵᱟᱢ ᱡᱟᱶᱟᱭᱚᱜ ᱠᱟᱱᱟ? ᱚᱦᱚᱸ᱾ ᱢᱤᱫ ᱥᱮᱨᱢᱟ ᱯᱚᱨᱮ? ᱦᱳᱭ᱾ ᱴᱷᱤᱠ ᱜᱮᱭᱟ, ᱛᱚᱵᱮ ᱪᱮᱫ ᱪᱤᱠᱟᱹᱜ ᱠᱟᱱᱟ ᱢᱟᱲᱟᱝ ᱥᱮᱱᱟᱜ ᱠᱟᱛᱷᱟ ᱢᱟ ᱤᱧ ᱵᱟᱹᱧ ᱞᱟᱹᱭ ᱫᱟᱲᱮᱭᱟᱜ ᱠᱟᱱᱟ᱾ ᱫᱮᱠᱷᱤ ᱡᱩᱫᱤ ᱦᱟᱸᱜ ᱵᱷᱚᱜᱚᱵᱟᱱᱮ ᱪᱟᱦᱟᱣ ᱠᱮᱜᱼᱟᱭ, ᱪᱚᱴ ᱪᱟᱸᱫᱳ ᱡᱩᱫᱤ ᱪᱟᱦᱮ ᱪᱮᱛᱟᱱ ᱵᱩᱨᱩ ᱦᱟᱸᱜ ᱡᱩᱫᱤ ᱦᱟᱸᱜ ᱮ ᱟᱹᱥᱤᱥᱟᱜ ᱞᱟᱝᱟᱭ, ᱛᱚᱵᱮ ᱫᱚ ᱦᱟᱸᱜ ᱟᱞᱟᱝᱟᱜ ᱫᱩᱞᱟᱹᱲ ᱥᱟᱠᱥᱮᱥᱚᱜᱼᱟ ᱟᱨ ᱟᱞᱟᱝ ᱫᱚᱞᱟᱝ ᱛᱤᱨᱤ ᱯᱩᱨᱩᱥ ᱞᱟᱝ ᱵᱮᱱᱟᱜ ᱜᱮᱭᱟ᱾ ᱟᱨ ᱡᱩᱫᱤ ᱪᱚᱴ ᱪᱟᱸᱫᱳ ᱜᱮ ᱵᱟᱭ ᱪᱟᱦᱟᱣᱟᱭ, ᱛᱚᱵᱮ ᱫᱚ ᱦᱟᱸᱜ ᱟᱞᱟᱝ ᱫᱚ ᱵᱟᱞᱟᱝ ᱵᱟᱯᱞᱟ ᱫᱟᱲᱮᱭᱟᱜᱼᱟ᱾ ᱵᱩᱡᱷᱟᱹᱣ ᱥᱮ? ᱧᱮᱞ ᱦᱩᱭᱩᱜᱼᱟ, ᱢᱤᱫ ᱥᱮᱨᱢᱟ ᱯᱚᱨᱮ ᱧᱮᱞ ᱞᱮᱜᱤᱧ ᱛᱟᱺᱜᱤ ᱫᱟᱲᱮᱭᱟᱜ ᱠᱟᱹᱱᱟᱹᱧ ᱥᱮ ᱵᱟᱝ᱾ ᱴᱷᱤᱠ ᱜᱮᱭᱟ, ᱛᱚᱵᱮ ᱱᱚᱣᱟ ᱠᱟᱛᱷᱟ ᱵᱟᱠᱷᱨᱟ ᱜᱤᱧ ᱦᱚᱦᱚᱣᱟᱫ ᱢᱮ ᱛᱟᱦᱮᱸᱫ᱾ ᱫᱩ ᱛᱚᱵᱮ ᱚᱲᱟᱜ ᱨᱩᱣᱟᱹᱲ ᱡᱚᱝᱟᱜ ᱢᱮ, ᱤᱧ ᱦᱚᱧ ᱥᱮᱱᱚᱜ ᱠᱟᱱᱟ᱾ ᱦᱳᱭ ᱛᱚᱵᱮ᱾ ᱦᱳᱭ ᱛᱚᱵᱮ, ᱦᱮᱸ᱾ ᱦᱮᱸ᱾ ᱯᱷᱳᱱ ᱢᱮ ᱦᱟᱸᱜ, ᱦᱮᱸ᱾ ᱦᱮᱸ᱾ ᱮ ᱯᱮᱲᱟ ᱵᱩᱲᱦᱤ, ᱮ ᱯᱮᱲᱟ ᱵᱩᱲᱦᱤ, ᱠᱟᱛᱷᱟ ᱟᱸᱡᱚᱢ ᱢᱮ᱾ ᱠᱟᱛᱷᱟ ᱟᱸᱡᱚᱢ ᱢᱮ, ᱦᱟᱯᱮ, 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 ᱠᱟᱛᱷᱟ ᱟᱸᱡᱚᱢ ᱢᱮ᱾ ᱵᱟᱝ᱾ ᱤᱧᱟᱹᱜ ᱠᱟᱛᱷᱟ ᱟᱸᱡᱚᱢ ᱢᱮ᱾ ᱪᱮᱫ ᱪᱤᱠᱟᱹ ᱠᱟᱱᱟ? ᱪᱮᱫ ᱠᱟᱛᱷᱟ ᱟᱸᱡᱚᱢ ᱛᱮ ᱵᱮᱲᱟ ᱵᱮᱲᱟ ᱫᱚ? ᱢᱟᱱᱮ ᱪᱮᱫ ᱪᱤᱠᱟᱹ ᱠᱟᱱᱟ? ᱪᱮᱫ ᱠᱷᱟᱹᱛᱤᱨ ᱵᱤᱱ ᱫᱚᱱᱮᱜᱼᱟ ᱱᱚᱰᱮ? ᱤᱧᱟᱹᱜ ᱡᱤᱵᱚᱱ ᱨᱮ ᱟᱹᱰᱤ ᱢᱟᱨᱟᱝ, ᱟᱹᱰᱤ ᱰᱷᱮᱨ ᱥᱚᱢᱚᱥᱥᱟ ᱢᱮᱱᱟᱜ ᱛᱤᱧᱟ᱾ ᱟᱹᱵᱤᱱ ᱵᱤᱱ ᱴᱷᱤᱠᱟᱹ ᱫᱟᱲᱮᱭᱟᱜ ᱠᱟᱱᱟ, ᱱᱚᱰᱮ ᱠᱷᱚᱡ ᱵᱤᱱ ᱫᱚᱱ ᱠᱷᱟᱱ ᱫᱚ ᱡᱤᱣᱤ ᱡᱟᱝ ᱵᱷᱮᱜᱟᱨ ᱩᱛᱟᱹᱨᱚᱜᱼᱟ᱾ ᱚᱱᱟ ᱦᱚᱸᱞᱤᱧ ᱵᱟᱰᱟᱭ ᱜᱮᱭᱟ᱾ ᱵᱟᱰᱟᱭ ᱜᱮᱭᱟ ᱵᱤᱱ? ᱛᱚᱵᱮ ᱪᱮᱫ ᱠᱷᱟᱹᱛᱤᱨ ᱵᱤᱱ ᱥᱩᱭᱥᱟᱭᱤᱰᱮᱜᱼᱟ? ᱪᱮᱫ ᱠᱷᱟᱹᱛᱤᱨ ᱞᱤᱧ ᱥᱩᱭᱥᱟᱭᱤᱰᱮᱜᱼᱟ? ᱟᱹᱵᱤᱱᱟᱜ ᱡᱤᱵᱚᱱ ᱨᱮ ᱠᱷᱩᱵ ᱰᱷᱮᱨ ᱯᱨᱚᱵᱞᱮᱢ ᱦᱮᱱᱟᱜᱼᱟ ᱥᱮ ᱪᱮᱫ? ᱦᱳᱭ᱾ ᱯᱨᱚᱵᱞᱮᱢ ᱨᱮᱱᱟᱜ ᱥᱚᱞᱩᱥᱚᱱ ᱫᱚ ᱜᱩᱡᱩᱜ ᱫᱚ ᱵᱟᱝ ᱠᱟᱱᱟ᱾ ᱜᱩᱡᱩᱜ ᱰᱟᱦᱟᱨ ᱵᱮᱛᱤᱛᱚ ᱟᱨᱦᱚᱸ ᱮᱴᱟᱜ ᱰᱟᱦᱟᱨ ᱦᱮᱱᱟᱜᱼᱟ, ᱵᱟᱝ, ᱵᱟᱧᱪᱟᱜ ᱰᱟᱦᱟᱨ᱾ ᱟᱹᱞᱤᱧ ᱫᱚ ᱜᱩᱡᱩᱜ ᱰᱟᱦᱟᱨ ᱜᱮᱞᱤᱧ ᱧᱟᱢ ᱠᱟᱜᱼᱟ᱾ ᱟᱹᱵᱤᱱ ᱠᱟᱛᱷᱟ ᱟᱸᱡᱚᱢ ᱵᱤᱱ, ᱚᱱᱠᱟ ᱜᱚᱡ ᱜᱚᱡ ᱫᱚ ᱵᱟᱭ ᱴᱷᱤᱠ ᱠᱟᱱᱟ᱾ ᱫᱩᱠ ᱨᱮᱱᱟᱜ ᱥᱚᱢᱚᱥᱥᱟ ᱫᱚ ᱢᱟᱱᱮ ᱜᱩᱡᱩᱜ ᱫᱚ ᱵᱟᱝ ᱠᱟᱱᱟ, ᱵᱩᱡᱷᱟᱹᱣ? ᱡᱩᱫᱤ ᱟᱵᱚ ᱡᱷᱚᱛᱚ ᱦᱚᱲ ᱢᱟᱹᱱᱢᱤ ᱱᱚᱝᱠᱟ ᱵᱚᱱ ᱵᱷᱟᱹᱵᱤᱭᱟ, ᱜᱩᱡᱩᱜ ᱞᱮᱠᱷᱟᱱ ᱫᱚ ᱡᱷᱚᱛᱚ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜᱼᱟ, ᱚᱱᱟ ᱫᱚ ᱵᱷᱩᱞ ᱠᱟᱛᱷᱟ ᱠᱟᱱᱟ᱾ ᱟᱹᱵᱤᱱ ᱵᱟᱧᱪᱟᱣ ᱠᱟᱛᱮ ᱧᱮᱞ ᱵᱤᱱ, ᱨᱟᱹᱥᱠᱟᱹ ᱨᱮᱵᱤᱱ ᱛᱟᱦᱮᱱᱟ᱾ ᱟᱹᱵᱤᱱ ᱪᱚᱞᱚ ᱟᱯᱮ ᱚᱲᱟᱜ ᱞᱤᱧ ᱤᱫᱤ ᱦᱚᱴᱚ ᱠᱟᱵᱤᱱᱟ, ᱟᱞᱚᱵᱤᱱ ᱜᱩᱡᱩᱜ᱾ ᱵᱟᱝᱟ, ᱟᱹᱞᱤᱧ ᱫᱚ ᱟᱞᱮ ᱚᱲᱟᱜ ᱠᱚᱫᱚ ᱵᱟᱹᱞᱤᱧ ᱪᱟᱞᱟᱜᱼᱟ᱾ ᱪᱮᱫ ᱪᱤᱠᱟᱹ ᱠᱟᱱᱟ? ᱪᱮᱫ ᱛᱟᱵᱤᱱ ᱮᱴᱠᱮᱴᱚᱬᱮ? ᱪᱮᱫ ᱛᱟᱹᱞᱤᱧ ᱮᱴᱠᱮᱴᱚᱬᱮ? ᱟᱹᱵᱤᱱ ᱟᱸᱡᱚᱢ ᱠᱟᱛᱮ ᱵᱤᱱ ᱪᱤᱠᱟᱹᱭᱟ ᱚᱱᱟ ᱫᱚ? ᱟᱹᱵᱤᱱ ᱯᱮᱲᱟ ᱫᱟ ᱦᱤᱥᱟᱹᱵ ᱛᱮ ᱤᱧ ᱞᱟᱹᱭᱟᱹᱧ ᱵᱤᱱ᱾ ᱯᱮᱲᱟ ᱫᱟᱫᱟ ᱦᱤᱥᱟᱹᱵ ᱛᱮ ᱞᱟᱹᱭᱟᱹᱧ ᱵᱤᱱ, ᱡᱷᱚᱛᱚ ᱯᱨᱚᱵᱞᱮᱢ ᱞᱟᱹᱭᱟᱹᱧ ᱵᱤᱱ᱾ ᱟᱹᱞᱤᱧ ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱟᱹᱵᱤᱱ ᱛᱚ? ᱦᱚᱸ᱾ ᱛᱚᱵᱮ ᱟᱯᱮ ᱚᱲᱟᱜ ᱛᱮ ᱤᱫᱤ ᱞᱤᱧ ᱵᱤᱱ᱾ ᱟᱞᱮ ᱚᱲᱟᱜ ᱛᱮ? ᱪᱮᱫ ᱠᱷᱟᱹᱛᱤᱨ? ᱛᱚᱵᱮ ᱫᱚ ᱜᱚᱡ ᱦᱚᱪᱚ ᱟᱹᱞᱤᱧ ᱵᱤᱱ᱾ ᱪᱮᱫ ᱠᱟᱛᱷᱟ ᱵᱤᱱ ᱞᱟᱹᱭᱮᱫᱼᱟ? ᱢᱟᱱᱮ ᱟᱹᱞᱤᱧ ᱡᱩᱫᱤ ᱞᱤᱧ ᱵᱟᱧᱪᱟᱣ ᱵᱤᱱᱟ, ᱟᱞᱮ ᱚᱲᱟᱜ ᱛᱮᱵᱤᱱ ᱥᱮᱱᱚᱜᱼᱟ? ᱦᱳᱭ, ᱟᱹᱵᱤᱱ ᱨᱮᱱ ᱡᱤᱣᱤ ᱡᱩᱨᱤ ᱠᱟᱛᱮ ᱯᱮ ᱫᱚᱦᱚ ᱞᱤᱧᱟ᱾ ᱢᱟᱱᱮ ᱟᱹᱞᱤᱧᱤᱡ ᱡᱤᱣᱤ ᱡᱩᱨᱤ ᱠᱟᱛᱮ ᱵᱤᱱ ᱛᱟᱦᱮᱱᱟ? ᱦᱳᱭ᱾ ᱟᱨ ᱡᱩᱫᱤ ᱵᱟᱹᱞᱤᱧ ᱤᱫᱤ ᱵᱤᱱᱟ? ᱛᱚᱵᱮ ᱫᱚᱞᱤᱧ ᱜᱩᱡᱩᱜᱼᱟ᱾ ᱢᱟᱱᱮ ᱮᱱᱛᱮ ᱨᱮᱦᱚᱸ ᱟᱹᱵᱤᱱ ᱫᱚ ᱜᱩᱡᱩᱜ ᱰᱟᱦᱟᱨ ᱜᱮᱵᱤᱱ ᱟᱯᱱᱟᱨ ᱦᱩᱭ ᱠᱟᱜᱼᱟ? ᱦᱳᱭ᱾ ᱦᱮᱸ? ᱦᱳᱭ᱾ ᱱᱚᱰᱮ ᱜᱮᱵᱤᱱ ᱜᱚᱡ ᱩᱛᱟᱹᱨᱚᱜᱼᱟ? ᱱᱚᱰᱮ ᱜᱮᱞᱤᱧ ᱜᱩᱡᱩᱜᱼᱟ ᱟᱨ ᱱᱤᱛ ᱜᱮᱞᱤᱧ ᱜᱩᱡᱩᱜᱼᱟ, ᱵᱟᱹᱵᱤᱱ ᱤᱫᱤ ᱞᱤᱧᱟ ᱡᱩᱫᱤ᱾ ᱢᱟᱱᱮ ᱡᱩᱫᱤ ᱞᱤᱧ ᱵᱟᱧᱪᱟᱣ ᱵᱤᱱᱟ, ᱡᱤᱣᱤ ᱡᱩᱨᱤ ᱛᱮᱜᱮ ᱦᱩᱭᱩᱜᱼᱟ? ᱦᱳᱭ᱾ ᱦᱮᱸ? ᱦᱳᱭ, ᱟᱨ ᱱᱤᱛ ᱜᱮ ᱟᱯᱮ ᱚᱲᱟᱜ ᱛᱮᱵᱤᱱ ᱤᱫᱤ ᱞᱤᱧᱟ᱾ ᱱᱤᱛᱚᱜ ᱜᱮ? ᱦᱳᱭ, ᱱᱤᱛᱚᱜ ᱜᱮ ᱟᱨ ᱱᱚᱣᱟ ᱥᱚᱢᱚᱭ ᱨᱮᱜᱮ ᱱᱤᱛ ᱜᱮ ᱤᱫᱤ ᱞᱤᱧᱟ᱾ ᱟᱨ ᱵᱟᱠᱷᱟᱡ ᱫᱚᱵᱤᱱ ᱜᱩᱡᱩᱜᱼᱟ? ᱦᱳᱭ᱾ ᱱᱟᱥᱮᱱᱟᱜ ᱵᱷᱟᱹᱵᱤ ᱦᱚᱪᱚ ᱞᱤᱧ ᱵᱤᱱ ᱦᱟᱯᱮ᱾ ᱱᱩᱭ ᱠᱚᱲᱟ ᱫᱚ ᱵᱟᱭ ᱤᱫᱤᱧᱟ ᱪᱮᱫ ᱡᱮᱱᱚ᱾ ᱜᱚᱡᱚᱜ ᱜᱮᱛᱤᱧ ᱴᱷᱤᱠ ᱠᱟᱱᱟ᱾ ᱮ ᱯᱮᱲᱟ ᱵᱩᱰᱷᱤ, ᱦᱟᱯᱮ, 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 ᱠᱟᱛᱷᱟ ᱟᱸᱡᱚᱢ ᱵᱤᱱ, ᱠᱟᱛᱷᱟ ᱞᱟᱹᱭ ᱵᱤᱱ᱾ ᱜᱩᱡᱩᱜ ᱟᱞᱚᱵᱤᱱ ᱜᱩᱡᱩᱜᱼᱟ᱾ ᱟᱹᱞᱤᱧ ᱱᱟᱥᱮᱱᱟᱜ ᱞᱤᱧ ᱩᱭᱦᱟᱹᱨ ᱵᱟᱲᱟ ᱠᱮᱜᱼᱟ᱾ ᱟᱹᱵᱤᱱ ᱡᱩᱫᱤ ᱚᱱᱠᱟ ᱵᱤᱱ ᱞᱟᱹᱭᱮᱫ ᱠᱷᱟᱱ ᱫᱚ ᱟᱹᱵᱤᱱᱟᱜ ᱠᱟᱛᱷᱟ ᱨᱮ ᱟᱹᱞᱤᱧ ᱨᱮᱵᱮᱱ ᱢᱮᱱᱟᱜ ᱞᱤᱧᱟ᱾ ᱦᱩᱭᱱᱟ? ᱟᱹᱵᱤᱱ ᱴᱷᱤᱠ ᱜᱮᱭᱟ, ᱛᱚᱵᱮ ᱟᱞᱮ ᱚᱲᱟᱜ ᱛᱮᱞᱤᱧ ᱤᱫᱤ ᱵᱤᱱᱟ ᱟᱨ ᱥᱩᱫᱟᱹᱭ ᱫᱤᱱ ᱵᱟᱠᱷᱨᱟ ᱡᱤᱣᱤ ᱡᱩᱨᱤ ᱠᱟᱛᱮ ᱞᱤᱧ ᱫᱚᱦᱚ ᱵᱤᱱᱟ᱾ ᱪᱮᱫ ᱵᱤᱱ ᱞᱟᱹᱭᱟ? ᱟᱹᱵᱤᱱ ᱥᱟᱹᱨᱤ ᱵᱤᱱ ᱞᱟᱹᱭᱮᱜᱼᱟ? ᱥᱟᱹᱨᱤ ᱞᱤᱧ ᱞᱟᱹᱭᱮᱜᱼᱟ᱾ ᱱᱤᱛᱚᱜ ᱟᱹᱞᱤᱧᱟᱜ ᱠᱟᱛᱷᱟ ᱨᱮᱵᱤᱱ ᱯᱟᱹᱛᱭᱟᱹᱜ ᱠᱟᱱᱟ ᱥᱮ ᱵᱟᱝ? ᱦᱮᱸ? ᱦᱳᱭ᱾ ᱯᱟᱹᱛᱭᱟᱹᱜ ᱠᱟᱱᱟ ᱵᱤᱱ ᱛᱚ? ᱵᱟᱹᱵᱤᱱ ᱜᱩᱡᱩᱜᱼᱟ ᱛᱚ? ᱛᱤᱥ ᱨᱮᱦᱚᱸ ᱵᱟᱹᱵᱤᱱ ᱜᱩᱡᱩᱜᱼᱟ ᱛᱚ? ᱵᱟᱝ ᱜᱮ᱾ ᱦᱮᱸ? ᱴᱷᱤᱠ ᱜᱮᱭᱟ, ᱛᱚᱵᱮ ᱟᱞᱮ ᱚᱲᱟᱜ ᱛᱮᱜᱮᱞᱤᱧ ᱤᱫᱤ ᱵᱤᱱᱟ᱾ ᱱᱤᱛᱚᱜ ᱨᱟᱹᱥᱠᱟᱹ ᱛᱚ? ᱴᱷᱤᱠ ᱜᱮᱭᱟ᱾ ᱦᱳᱭ᱾ ᱛᱚᱵᱮ ᱵᱟᱹᱵᱤᱱ ᱜᱩᱡᱩᱜᱼᱟ ᱛᱚ? ᱫᱮᱞᱟ ᱛᱚᱵᱮ ᱟᱹᱞᱤᱧ ᱥᱟᱞᱟᱜ ᱦᱤᱡᱩᱜ᱾ ᱵᱩᱡᱷᱟᱹᱣ ᱠᱮᱜ ᱟᱢ ᱠᱩᱥᱟᱹᱞ? ᱦᱳᱭ ᱭᱟ ᱠᱟᱹᱨᱩᱫᱟ᱾ ᱭᱟ, ᱤᱧ ᱵᱟᱯᱞᱟ ᱠᱟᱛᱮᱫ ᱯᱩᱨᱟᱹ ᱥᱟᱱᱟᱢ ᱞᱮᱠᱟᱱᱟᱜ ᱜᱚᱱᱰᱚᱜᱳᱞ ᱪᱟᱵᱟᱭᱮᱱᱟ᱾ ᱭᱟ, ᱪᱮᱫ ᱞᱮᱠᱟᱨᱮ ᱜᱚᱱᱰᱚᱜᱳᱞ ᱮᱱᱟ ᱠᱟᱹᱨᱩᱫᱟ? ᱤᱧᱟᱹᱜ ᱠᱟᱹᱦᱱᱤ ᱢᱟᱢ ᱵᱟᱲᱟᱭᱟ ᱥᱮ ᱵᱟᱢ ᱵᱟᱲᱟᱭᱟ ᱥᱮ ᱠᱷᱟᱹᱱᱰᱤᱭᱟᱹ ᱠᱷᱟᱹᱱᱰᱤᱭᱟᱹ ᱵᱟᱲᱟᱭᱟ? ᱭᱟ, ᱠᱟᱹᱦᱱᱤ ᱢᱟ ᱠᱷᱟᱹᱱᱰᱤᱭᱟᱹ ᱠᱷᱟᱹᱱᱰᱤᱭᱟᱹᱧ ᱵᱟᱲᱟᱭᱟ᱾ ᱦᱮᱸ᱾ ᱛᱚ ᱵᱮᱥ ᱴᱷᱤᱠ ᱤᱧ ᱞᱟᱹᱭᱟᱢᱟ ᱥᱮ? ᱦᱳᱭ, ᱵᱮᱥ ᱴᱷᱤᱠ ᱞᱟᱹᱭᱟᱹᱧ ᱢᱮ᱾ ᱦᱳᱭ, ᱛᱤᱸᱜᱩ ᱧᱚᱜ, ᱫᱟᱨᱮ ᱵᱩᱴᱟᱹ ᱨᱮ ᱛᱤᱸᱜᱩ ᱧᱚᱜ᱾ ᱦᱮᱸ, ᱛᱤᱸᱜᱩ ᱧᱚᱜ᱾ ᱦᱮᱸ᱾ ᱟᱪᱪᱷᱟ, ᱪᱮᱫ ᱠᱟᱛᱷᱟ ᱢᱟᱥᱮ ᱠᱟᱹᱨᱩᱫᱟ ᱞᱟᱹᱭᱟᱹᱧ ᱛᱟᱞᱟᱝ ᱢᱮ᱾ ᱢᱟᱱᱮ ᱤᱧᱟᱹᱜ ᱠᱟᱹᱦᱱᱤ ᱦᱩᱭᱩᱜ ᱠᱟᱱᱟ, ᱵᱩᱡᱷᱟᱹᱣ? ᱦᱚᱸ᱾ ᱢᱟᱱᱮᱢ ᱵᱟᱲᱟᱭ ᱢᱟᱢ ᱵᱟᱲᱟᱭ ᱜᱮ᱾ ᱦᱳᱭ᱾ ᱫᱩᱥᱨᱟᱹᱧ ᱞᱟᱹᱭ ᱧᱚᱜ ᱟᱢ ᱠᱟᱱᱟ, ᱦᱮᱸ? ᱦᱳᱭ, ᱞᱟᱹᱭ ᱧᱚᱜ ᱟᱹᱧ ᱛᱟᱞᱟᱝ ᱢᱮ᱾ ᱚᱱᱮ ᱡᱚ ᱢᱟᱨᱮ ᱫᱩᱞᱟᱹᱲ᱾ ᱢᱟᱨᱮ ᱫᱩᱞᱟᱹᱲ ᱢᱟᱱᱮ ᱢᱤᱨᱩᱣᱟᱜ ᱠᱟᱛᱷᱟᱢ ᱞᱟᱹᱭᱮᱫᱼᱟ ᱛᱚ? ᱢᱤᱨᱩᱣᱟᱜ ᱠᱟᱛᱷᱟ᱾ ᱦᱮᱸ᱾ ᱢᱟᱨᱮ ᱫᱩᱞᱟᱹᱲ᱾ ᱦᱳᱭ᱾ ᱩᱱᱤ ᱥᱟᱞᱟᱜ ᱤᱧ ᱠᱟᱛᱷᱟᱜ ᱛᱟᱦᱮᱸᱜᱼᱟ᱾ ᱦᱳᱭ, ᱚᱱᱟ ᱢᱟᱧ ᱵᱟᱲᱟᱭ ᱜᱮ᱾ ᱥᱮᱨᱢᱟ ᱟᱹᱰᱤ ᱫᱤᱱ ᱞᱤᱧ ᱠᱟᱛᱷᱟ ᱵᱟᱲᱟᱭᱮᱱᱟ᱾ ᱭᱟ, ᱚᱱᱟ ᱫᱚ ᱤᱧ ᱫᱚ ᱪᱮᱫ ᱭᱟ, ᱟᱵᱚ ᱴᱚᱞᱟ ᱨᱮᱱ ᱠᱚ ᱡᱚᱛᱚ ᱦᱚᱲ ᱠᱚ ᱵᱟᱲᱟᱭ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱧᱮᱞ ᱢᱮ, ᱱᱚᱜᱼᱚᱭ ᱠᱤᱪᱷᱩ ᱫᱤᱱ ᱢᱟᱲᱟᱝ ᱨᱤᱧ ᱢᱮᱛᱟᱫᱮ ᱛᱟᱦᱮᱸᱜᱼᱟ ᱵᱟᱹᱦᱩ ᱥᱟᱹᱨᱤᱧ᱾ ᱦᱮᱸ᱾ ᱢᱮᱱᱠᱷᱟᱱ ᱵᱟᱭ ᱨᱮᱵᱮᱱ ᱞᱮᱱᱟ, ᱞᱟᱹᱭᱮᱫᱼᱟᱭ ᱟᱨᱦᱚᱸ ᱢᱤᱫ ᱥᱮᱨᱢᱟ ᱜᱟᱱ᱾ ᱢᱮᱱᱠᱷᱟᱱ ᱚᱲᱟᱜ ᱨᱮ ᱟᱭᱳ ᱮᱠᱞᱟ᱾ ᱪᱚᱸᱫᱟ ᱵᱟᱥᱟᱝ ᱚᱱᱟ ᱢᱟᱧ ᱵᱟᱲᱟᱭ ᱜᱮᱭᱟ, ᱩᱱᱤ ᱛᱚ ᱤᱧ ᱵᱟᱯᱞᱟ ᱫᱚᱨᱠᱟᱨ ᱥᱮ ᱵᱟᱝ? ᱚᱱᱟ ᱢᱟ ᱫᱚᱨᱠᱟᱨᱚᱜ ᱠᱟᱱ ᱜᱮᱭᱟ᱾ ᱫᱚᱨᱠᱟᱨᱚᱜ ᱠᱟᱱᱟ᱾ ᱦᱳᱭ᱾ ᱟᱪᱪᱷᱟ, ᱤᱧᱟᱹᱜ ᱢᱚᱱᱮ, ᱦᱮᱸ᱾ ᱤᱧᱟᱹᱜ ᱢᱚᱱᱮ ᱵᱩᱡᱷᱟᱹᱣ ᱠᱟᱛᱮ ᱪᱚᱴ ᱪᱟᱸᱫᱚ, ᱦᱮᱸ᱾ ᱴᱟᱴᱠᱟ ᱜᱮ ᱢᱤᱫᱴᱟᱝ, ᱢᱟᱱᱮ, ᱪᱮᱫ ᱤᱧ ᱞᱟᱹᱭᱟ, ᱚᱱᱟ ᱢᱟ ᱵᱟᱹᱧ ᱞᱟᱹᱭ ᱫᱟᱲᱮᱭᱟᱜᱼᱟ᱾ ᱤᱧ ᱫᱚ ᱵᱟᱹᱧ ᱵᱟᱲᱟᱭᱟ, ᱚᱱᱟ ᱵᱤᱥᱚᱭ ᱛᱮᱫᱚ ᱵᱟᱹᱧ ᱵᱟᱲᱟᱭᱟ, ᱢᱮᱱᱠᱷᱟᱱ ᱪᱚᱴ ᱪᱟᱸᱫᱚ ᱜᱮ ᱚᱱᱟ ᱦᱚᱨ ᱫᱚᱭ ᱩᱫᱩᱜ ᱟᱹᱫᱤᱧᱟ᱾ ᱟᱨ ᱚᱱᱟ ᱦᱚᱨᱮ ᱩᱫᱩᱜ ᱟᱹᱫᱤᱧᱟ, ᱚᱸᱰᱮ ᱯᱩᱨᱟᱹ ᱚᱱᱟ ᱡᱟᱞᱟᱢ ᱨᱮ ᱯᱩᱨᱟᱹ ᱡᱷᱟᱹᱞᱤ ᱩᱛᱟᱹᱨ ᱠᱤᱫᱤᱧᱟ᱾ ᱚᱱᱟ ᱠᱟᱛᱷᱟ ᱫᱚ ᱪᱮᱫ ᱤᱧ ᱞᱟᱹᱭᱟ? ᱟᱫᱚ ᱚᱞᱚᱝ ᱞᱤᱠᱷᱚᱱ ᱜᱮ ᱯᱟᱞᱮ ᱱᱚᱝᱠᱟᱱᱟ᱾ ᱚᱱᱟ ᱠᱟᱛᱷᱟ ᱜᱮᱛᱚ, ᱚᱞᱚᱝ ᱞᱤᱠᱷᱚᱱ ᱜᱮ ᱯᱟᱞᱮ ᱱᱚᱝᱠᱟᱱᱟ᱾ ᱵᱟᱝ ᱞᱟᱹᱭᱩᱜᱚᱜᱼᱟ ᱱᱚᱣᱟ ᱠᱟᱛᱷᱟ᱾ ᱦᱟᱹᱱᱤ ᱦᱟᱹᱱᱤᱧ ᱵᱟᱯᱞᱟᱭᱮᱱ ᱫᱚ᱾ ᱦᱮᱸ᱾ ᱠᱩᱱᱟᱹᱢᱤᱭᱟᱜ ᱠᱟᱛᱷᱟ ᱛᱚ? ᱠᱩᱱᱟᱹᱢᱤᱭᱟᱜ ᱠᱟᱛᱷᱟ᱾ ᱦᱮᱸ᱾ ᱦᱮᱸ? ᱠᱩᱱᱟᱹᱢᱤᱭᱟᱜ ᱠᱟᱛᱷᱟ ᱪᱮᱫ ᱤᱧ ᱞᱟᱹᱭᱟᱢᱟ ᱢᱟᱥᱮ ᱞᱟᱹᱭ ᱢᱮ? ᱩᱱᱤ ᱢᱟ ᱚᱱᱮ ᱚᱱᱠᱟᱭ ᱞᱟᱹᱭ ᱟᱹᱫᱤᱧᱟ᱾ ᱟᱡᱟᱜ ᱮᱴᱠᱮᱴᱚᱬᱮ, ᱟᱡᱟᱜ ᱡᱤᱵᱚᱱ ᱨᱮ ᱟᱹᱰᱤ ᱜᱟᱱ ᱮᱴᱠᱮᱴᱚᱬᱮ᱾ ᱦᱮᱸ᱾ ᱵᱩᱡᱷᱟᱹᱣ ᱪᱮ? ᱵᱟᱵᱟ ᱛᱮ ᱴᱩᱣᱟᱹᱨ ᱟᱠᱟᱱᱟᱭ᱾ ᱦᱳᱭ᱾ ᱟᱭᱳ ᱥᱩᱢᱩᱝ ᱚᱲᱟᱜ ᱨᱮ ᱢᱮᱱᱟᱭ᱾ ᱦᱮᱸ᱾ ᱦᱩᱭᱱᱟ? ᱦᱮᱸ᱾ ᱛᱚ ᱩᱱᱤᱭᱟᱜ ᱮᱴᱠᱮᱴᱚᱬᱮ ᱦᱩᱭᱩᱜ ᱠᱟᱱᱟ, ᱥᱟᱵ ᱧᱮᱞ ᱢᱮ, ᱮᱠᱞᱟ ᱠᱩᱲᱤ ᱜᱤᱫᱽᱨᱟᱹ, ᱦᱟᱨᱟ ᱡᱩᱣᱟᱹᱱ ᱠᱩᱲᱤ ᱜᱤᱫᱽᱨᱟᱹ, ᱛᱚ ᱥᱚᱢᱟᱡᱽ ᱨᱮ ᱮᱠᱞᱟ ᱵᱟᱧᱪᱟᱜ ᱫᱚ ᱟᱹᱰᱤ ᱢᱩᱥᱠᱤᱞ᱾ ᱟᱹᱰᱤ ᱢᱩᱥᱠᱤᱞ, ᱚᱱᱟ ᱢᱟᱧ ᱵᱟᱰᱟᱭ ᱜᱮᱭᱟ᱾ ᱠᱚᱲᱟ ᱦᱚᱯᱚᱱ ᱡᱩᱫᱤ ᱵᱟᱠᱚ ᱛᱟᱦᱮᱱᱟ, ᱦᱳᱭ᱾ ᱦᱮᱸ ᱥᱮ ᱵᱟᱝ? ᱦᱮᱸ᱾ ᱚᱱᱟ ᱠᱚ ᱟᱹᱰᱤ ᱜᱟᱱ ᱮᱴᱠᱮᱴᱚᱬᱮ ᱥᱟᱦᱟᱣ ᱠᱟᱛᱮ ᱩᱱᱤ ᱢᱩᱪᱟᱹᱫ ᱨᱮ ᱜᱩᱡᱩᱜ ᱵᱟᱠᱷᱨᱟᱭ ᱚᱰᱚᱠ ᱞᱮᱱᱟ᱾ ᱦᱮᱸ᱾ ᱜᱩᱡᱩᱜ ᱵᱮᱲᱟ ᱨᱮ ᱤᱧᱟᱹᱜ ᱢᱮᱫ ᱢᱟᱲᱟᱝ ᱨᱮᱜᱮ ᱯᱟᱲᱟᱣᱮᱱᱟ᱾ ᱦᱮᱸ᱾ ᱪᱮᱫ ᱤᱧ ᱪᱤᱠᱟᱹᱭᱟ? ᱵᱟᱧᱪᱟᱣ ᱤᱭᱟᱹᱧ ᱥᱮ ᱵᱟᱝ? ᱭᱟ, ᱢᱤᱫᱴᱟᱝ ᱢᱮᱫ ᱥᱟᱢᱱᱟ ᱨᱮ ᱜᱩᱡᱩᱜᱼᱟ, ᱩᱱᱤ ᱵᱟᱝ ᱵᱟᱧᱪᱟᱣ ᱠᱟᱛᱮ ᱢᱟ ᱵᱟᱝ ᱜᱟᱱᱚᱜ ᱠᱟᱱ ᱜᱮᱭᱟ᱾ ᱚᱱᱟ ᱠᱟᱛᱷᱟ ᱜᱮ, ᱢᱮᱫ ᱥᱟᱢᱱᱟ ᱨᱮ ᱡᱟᱦᱟᱸᱭ ᱜᱩᱡᱩᱜ ᱠᱟᱱᱟᱭ, ᱦᱮᱸ᱾ ᱩᱱᱤ ᱫᱚ ᱵᱟᱧᱪᱟᱣ ᱛᱮᱜᱮ ᱦᱩᱭᱩᱜᱼᱟ᱾ ᱵᱟᱧᱪᱟᱣ ᱛᱮᱜᱮ ᱦᱩᱭᱩᱜᱼᱟ᱾ ᱦᱮᱸ ᱥᱮ ᱵᱟᱝ? ᱦᱳᱭ᱾ ᱚᱱᱟ ᱠᱷᱟᱹᱛᱤᱨ ᱤᱧ ᱦᱚᱧ ᱵᱟᱧᱪᱟᱣ ᱠᱮᱫᱟ, ᱢᱮᱱᱠᱷᱟᱱ ᱵᱟᱧᱪᱟᱣ ᱡᱚᱠᱷᱚᱱ ᱢᱤᱫᱴᱟᱝ ᱠᱟᱛᱷᱟᱭ ᱞᱟᱹᱭ ᱟᱹᱫᱤᱧᱟ, ᱡᱩᱫᱤ ᱚᱱᱟ ᱠᱟᱛᱷᱟᱢ ᱟᱸᱡᱚᱢ ᱛᱤᱧᱟ, ᱛᱚᱵᱮ ᱫᱚ ᱵᱟᱧᱪᱟᱜ ᱟᱹᱧ ᱟᱨ ᱟᱢ ᱥᱟᱞᱟᱜ ᱤᱧ ᱟᱢᱟᱜ ᱠᱟᱛᱷᱟᱧ ᱟᱸᱡᱚᱢᱟ᱾ ᱟᱸᱡᱚᱢᱟ᱾ ᱠᱟᱛᱷᱟᱴᱟᱜ ᱦᱩᱭᱱᱟ, ᱟᱢ ᱡᱩᱫᱤᱢ ᱡᱤᱣᱤ ᱡᱩᱨᱤᱭᱤᱧᱟ, ᱦᱮᱸ᱾ ᱟᱢ ᱡᱩᱫᱤᱢ ᱟᱯᱱᱟᱨ ᱥᱟᱹᱨᱤᱭᱤᱧᱟ, ᱛᱚᱵᱮ ᱫᱚᱧ ᱵᱟᱧᱪᱟᱜᱼᱟ᱾ ᱟᱨ ᱵᱟᱝᱠᱷᱟᱱ ᱫᱚ ᱟᱲᱟᱜ ᱤᱧ ᱢᱮ, ᱤᱧ ᱫᱩᱧ ᱜᱩᱡᱩᱜᱼᱟ᱾ ᱛᱚᱵᱮ ᱪᱮᱫ ᱮᱢ ᱪᱤᱠᱟᱹᱭᱟ? ᱟᱹᱰᱤ ᱮᱴᱠᱮᱴᱚᱬᱮ ᱨᱮᱱᱟᱜ ᱠᱟᱛᱷᱟ᱾ ᱭᱟ, ᱟᱢ ᱪᱤᱱᱛᱟᱹᱭ ᱢᱮ᱾ ᱢᱮᱫ ᱢᱟᱲᱟᱝ ᱨᱮ ᱚᱸᱰᱮ ᱵᱟᱹᱧ ᱦᱚᱦᱚᱭ ᱛᱮ ᱠᱷᱟᱱᱮ ᱫᱚᱱ ᱩᱛᱟᱹᱨ᱾ ᱢᱤᱫᱴᱮᱱ ᱠᱟᱛᱷᱟ ᱦᱩᱭᱩᱜ ᱠᱟᱱᱟ, ᱟᱸᱡᱚᱢ ᱢᱮ᱾ 4-5 ᱥᱮᱨᱢᱟ ᱦᱩᱭᱱᱟ ᱢᱤᱫᱴᱟᱝ ᱠᱩᱲᱤ ᱥᱟᱞᱟᱜ ᱮᱢ ᱠᱟᱛᱷᱟᱜ ᱠᱟᱱᱟ᱾ ᱠᱟᱛᱷᱟᱜ ᱠᱟᱹᱱᱟᱹᱧ᱾ ᱩᱱᱤ ᱦᱚᱸ ᱢᱤᱨᱩ᱾ ᱦᱚᱸ᱾ ᱩᱱᱤ ᱥᱟᱞᱟᱜ ᱮᱢ ᱠᱟᱛᱷᱟᱜ ᱠᱟᱱᱟ᱾ ᱟᱨ ᱱᱩᱭ ᱠᱩᱱᱟᱹᱢᱤ᱾ ᱠᱩᱱᱟᱹᱢᱤ ᱱᱚᱜᱼᱚᱭ ᱟᱢᱟᱜ ᱢᱮᱫ ᱥᱟᱢᱱᱟ ᱨᱮ ᱜᱩᱡᱩᱜ ᱠᱟᱱᱟ᱾ ᱜᱩᱡᱩᱜ ᱠᱟᱱᱟ᱾ ᱢᱮᱫ ᱢᱟᱲᱟᱝ ᱨᱮ ᱚᱠᱟ ᱞᱮᱠᱟ ᱟᱢᱮᱢ ᱚᱸᱰᱮᱢ ᱛᱤᱸᱜᱩ ᱠᱟᱜᱼᱟ, ᱩᱱᱤ ᱫᱚᱱᱟᱭ, ᱜᱩᱡᱩᱜᱼᱟᱭ, ᱪᱮᱫ ᱞᱮᱠᱟᱢ ᱥᱟᱦᱟᱣ ᱫᱟᱲᱮᱭᱟᱜᱼᱟ? ᱚᱱᱟ ᱢᱟ ᱠᱟᱛᱷᱟ ᱜᱮ ᱞᱮᱲᱟ, ᱢᱟᱱᱮ ᱪᱮᱫ ᱤᱧ ᱪᱤᱠᱟᱹᱭᱟ ᱢᱟᱥᱮ ᱚᱱᱟ ᱠᱮᱥ ᱨᱮ? ᱠᱩᱱᱟᱹᱢᱤ ᱵᱟᱯᱞᱟ ᱠᱟᱛᱮ ᱤᱧ ᱵᱷᱩᱞ ᱠᱮᱫᱼᱟ? ᱭᱟ, ᱤᱧ ᱢᱟ ᱵᱷᱩᱞ ᱢᱟ ᱵᱟᱹᱧ ᱞᱟᱹᱭ ᱜᱮᱭᱟ᱾ ᱦᱚᱸ᱾ ᱟᱨ ᱚᱱᱠᱟ ᱴᱷᱤᱠ ᱦᱚᱸ ᱵᱟᱹᱧ ᱢᱚᱱᱮᱭ ᱜᱮᱭᱟ᱾ ᱪᱮᱫᱟᱜ ᱢᱟᱥᱮ, ᱭᱟ, ᱢᱤᱫ ᱦᱚᱲ ᱛᱟᱺᱜᱤ ᱦᱚᱪᱚ ᱟᱠᱟᱫ ᱢᱮᱭᱟᱭ᱾ ᱦᱳᱭ᱾ ᱢᱟᱱᱮ ᱛᱟᱺᱜᱤ ᱦᱚᱪᱚ ᱟᱠᱟᱫ ᱢᱮᱭᱟ ᱥᱮ ᱟᱢᱮᱢ ᱛᱟᱺᱜᱤ ᱦᱚᱪᱚ ᱟᱠᱟᱫᱮᱭᱟ? ᱚᱱᱟ ᱢᱟ ᱴᱷᱤᱠ ᱠᱟᱛᱷᱟ᱾ ᱱᱚᱰᱮ ᱪᱮᱫ ᱢᱤᱫ ᱦᱚᱲ ᱟᱢ ᱜᱮ ᱪᱮᱫ ᱮᱢ ᱪᱤᱠᱟᱹ ᱠᱮᱭᱟ? ᱩᱱᱤ ᱜᱩᱡᱩᱜ ᱠᱟᱱᱟᱭ, ᱩᱱᱤᱢ ᱦᱩᱸᱣᱟᱭᱟ ᱥᱮ ᱵᱟᱝ? ᱭᱟ, ᱚᱱᱟ ᱢᱟ ᱠᱟᱛᱷᱟ ᱜᱮ, ᱤᱧᱟᱹᱜ ᱞᱟᱹᱭ ᱫᱚ, ᱦᱳᱭ, ᱦᱮᱸ᱾ ᱡᱩᱫᱤ ᱢᱤᱫ ᱦᱚᱲ, ᱢᱟᱱᱮ, ᱡᱩᱫᱤ ᱦᱩᱸ ᱠᱟᱛᱮ ᱩᱱᱤ ᱡᱩᱫᱤ ᱟᱢᱟᱜ, ᱩᱱᱤ ᱵᱟᱧᱪᱟᱣ ᱨᱩᱣᱟᱹᱲ ᱫᱟᱲᱮᱭᱟᱭ ᱠᱟᱱᱟ, ᱛᱚᱵᱮ ᱫᱚ ᱮᱱᱠᱷᱟᱱ ᱫᱚ ᱦᱩᱸ ᱜᱮ ᱫᱚᱨᱠᱟᱨ᱾ ᱦᱩᱸ ᱜᱮ ᱫᱚᱨᱠᱟᱨ᱾ ᱚᱱᱟ ᱜᱮ ᱤᱧᱟᱹᱜ ᱢᱚᱱᱮ ᱨᱮ ᱦᱮᱡ ᱮᱱᱟ, ᱚᱱᱟ ᱠᱷᱟᱹᱛᱤᱨ ᱩᱱᱤᱧ ᱦᱩᱸ ᱟᱫᱮᱭᱟ ᱟᱨᱤᱧ ᱵᱟᱧᱪᱟᱣ ᱠᱮᱫᱮᱭᱟ᱾ ᱵᱩᱡᱷᱟᱹᱣ ᱠᱮᱫᱟᱢ? ᱟᱹᱜᱩ ᱛᱮ ᱦᱩᱭ ᱟᱹᱫᱤᱧᱟ ᱚᱲᱟᱜ᱾ ᱡᱩᱫᱤ ᱵᱟᱹᱧ ᱟᱹᱜᱩ ᱠᱮᱭᱟ, ᱩᱱᱤ ᱫᱚᱱ ᱜᱩᱡᱩᱜ ᱠᱟᱱᱟ᱾ ᱩᱱᱤ ᱢᱟᱧ ᱟᱯᱱᱟᱨ ᱠᱮᱫᱮᱭᱟ, ᱱᱩᱭᱟᱜ ᱠᱟᱛᱷᱟ ᱦᱚᱸ ᱩᱭᱦᱟᱹᱨ ᱢᱟᱧ ᱩᱭᱦᱟᱹᱨᱮᱫ ᱜᱮᱭᱟ᱾ ᱢᱮᱱᱫᱟ, ᱪᱮᱫ ᱤᱧ ᱪᱤᱠᱟᱹ ᱫᱟᱲᱮᱭᱟᱜᱼᱟ? ᱱᱤᱛᱚᱜ ᱪᱮᱫ ᱤᱧ ᱪᱤᱠᱟᱹᱭᱟ? ᱩᱱᱤ ᱢᱤᱨᱩ ᱚᱠᱟ ᱞᱮᱠᱟᱨᱤᱧ ᱞᱟᱹᱭᱟᱭᱟ ᱱᱚᱣᱟ ᱠᱷᱚᱵᱚᱨ? ᱥᱮ ᱤᱭᱟᱹ, ᱟᱪᱪᱷᱟ, ᱵᱟᱢ ᱞᱟᱹᱭᱟᱭ ᱠᱷᱟᱱ ᱟᱡ ᱟᱡᱛᱮ ᱱᱟᱦᱟᱜ ᱵᱟᱭ ᱵᱟᱲᱟᱭ ᱫᱟᱲᱮᱭᱟᱜ ᱛᱮ᱾ ᱟᱡ ᱟᱡᱛᱮ? ᱦᱳᱭ᱾ ᱧᱮᱞ ᱢᱮ, ᱩᱱᱟᱹᱜ ᱫᱤᱱᱮ ᱠᱟᱛᱷᱟ ᱟᱠᱟᱱᱟ, ᱟᱡ ᱟᱡᱛᱮ ᱵᱟᱲᱟᱭᱟᱭ ᱪᱤᱠᱟᱹᱛᱮ? ᱵᱟᱰᱟᱭ ᱫᱟᱲᱮᱭᱟᱜᱼᱟᱭ ᱥᱮ ᱵᱟᱝᱟ, ᱩᱱᱤ ᱦᱮᱡ ᱩᱛᱟᱹᱨᱚᱜᱼᱟᱭ ᱚᱲᱟᱜ ᱛᱮ, ᱵᱟᱹᱧ ᱯᱷᱳᱱᱟᱭ ᱠᱷᱟᱱ᱾ ᱚᱲᱟᱜ ᱮ ᱦᱤᱡᱩᱜ ᱠᱷᱟᱱ ᱟᱨᱦᱚᱸ ᱢᱤᱨᱩ ᱟᱨ ᱠᱩᱱᱟᱹᱢᱤ ᱡᱩᱫᱤ ᱠᱤᱱ ᱧᱮᱯᱮᱞᱟ, ᱟᱨᱦᱚᱸ ᱜᱚᱱᱰᱚᱜᱳᱞ ᱦᱩᱭᱩᱜᱼᱟ ᱥᱟᱱᱟᱢ ᱞᱮᱠᱟᱱᱟᱜ᱾ ᱚᱱᱟ ᱢᱟ ᱠᱟᱛᱷᱟ ᱜᱮ᱾ ᱵᱮᱥᱚᱜᱚᱜᱼᱟ, ᱤᱧ ᱜᱮ ᱪᱟᱞᱟᱣ ᱠᱟᱛᱮ ᱤᱧ ᱞᱟᱹᱭ ᱦᱚᱴᱚ, ᱥᱮ ᱪᱮᱫ ᱮᱢ ᱞᱟᱹᱭᱟ? ᱪᱟᱞᱟᱣ ᱠᱟᱛᱮᱢ ᱞᱟᱹᱭ ᱟᱭᱟ? ᱦᱮᱸ᱾ ᱟᱢ ᱜᱚᱲᱚᱣᱟᱹᱧ ᱢᱮ᱾ ᱟᱸᱡᱚᱢ ᱢᱮ, ᱪᱟᱞᱟᱣ ᱠᱟᱛᱮ ᱢᱟᱢ ᱞᱟᱹᱭ ᱟᱭᱟ᱾ ᱤᱭᱟᱹ, ᱩᱱᱤ ᱥᱟᱢᱱᱟ ᱨᱮ ᱡᱟᱦᱟᱸ ᱞᱮᱠᱟ ᱨᱤᱭᱟᱠᱥᱚᱱ ᱮᱢᱟᱱᱚᱜ ᱠᱷᱟᱱ? ᱪᱮᱫ ᱮᱢ ᱪᱤᱠᱟᱹᱭᱟ, ᱵᱷᱩᱞ ᱢᱟ ᱦᱩᱭ ᱟᱠᱟᱱ ᱜᱮᱭᱟ᱾ ᱱᱚᱣᱟ ᱢᱟᱱᱮ ᱫᱤᱥᱚᱢ ᱦᱚᱲ ᱫᱚ ᱤᱧ ᱢᱟᱱᱮ ᱵᱟᱹᱭᱨᱤ ᱢᱮᱱᱛᱮ ᱠᱚ ᱫᱚᱥᱤᱧᱟ, ᱤᱧ ᱟᱹᱰᱤ ᱢᱟᱨᱟᱝ ᱢᱟᱱᱮ ᱫᱷᱳᱠᱟᱵᱟᱡᱽ ᱢᱮᱱᱛᱮ ᱠᱚ ᱫᱚᱥᱤᱧᱟ᱾ ᱢᱮᱱᱠᱷᱟᱱ ᱱᱚᱣᱟ ᱠᱮᱥ ᱨᱮ ᱪᱮᱫ ᱤᱧ ᱪᱤᱠᱟᱹᱭᱟ? ᱡᱟᱦᱟᱸ ᱠᱟᱱ ᱜᱮ, ᱪᱮᱫ ᱤᱧ ᱪᱤᱠᱟᱹᱭᱟ? ᱱᱤᱛᱚᱜ ᱢᱚᱱᱮ ᱨᱮ ᱦᱤᱡᱩᱜ ᱠᱟᱱᱟ, ᱢᱤᱨᱩ ᱫᱩᱧ ᱞᱟᱹᱭ ᱩᱛᱟᱹᱨᱟᱭ ᱜᱮᱭᱟ ᱥᱟᱹᱨᱤ ᱠᱟᱛᱷᱟ, ᱚᱱᱟ ᱦᱚᱸ ᱥᱟᱢᱱᱟ ᱨᱮᱜᱮ, ᱯᱷᱳᱱ ᱛᱮᱫᱚ ᱵᱟᱝ᱾ ᱠᱟᱹᱴᱤᱡ ᱜᱚᱲᱚᱣᱟᱹᱧ ᱢᱮ, ᱪᱮᱫ ᱮᱢ ᱞᱟᱹᱭᱟ? ᱜᱚᱲᱚᱣᱟᱢᱟᱹᱧ ᱛᱚ᱾ ᱦᱳᱭ᱾ ᱜᱚᱲᱚᱣᱟᱹᱧ ᱢᱮ, ᱟᱞᱚᱢ ᱢᱟᱱᱟᱧᱟ᱾ ᱟᱪᱪᱷᱟ, ᱴᱷᱤᱠ ᱜᱮᱭᱟ᱾ ᱦᱮᱸ? ᱭᱟ, ᱟᱸᱡᱚᱢ ᱢᱮ, ᱱᱚᱝᱠᱟᱱ ᱠᱷᱮᱛᱨᱚ ᱨᱮᱢ ᱞᱟᱹᱭᱟᱹᱧ ᱠᱟᱱᱟ, ᱦᱳᱭ, ᱦᱮᱸ? ᱟᱞᱟᱝ ᱦᱚᱸ ᱜᱟᱛᱮ ᱠᱟᱱ ᱜᱮᱭᱟᱞᱟᱝ᱾ ᱦᱳᱭ᱾ ᱛᱚ ᱱᱤᱛᱚᱜ ᱢᱟᱱᱟ ᱦᱚᱸ ᱵᱟᱹᱧ ᱢᱟᱱᱟ ᱫᱟᱲᱮᱭᱟᱢ ᱠᱟᱱᱟ, ᱴᱷᱤᱠ᱾ ᱵᱟᱲᱟᱭ ᱠᱮᱜᱼᱟᱢ᱾ ᱪᱚᱞᱚ ᱛᱚᱵᱮ᱾ ᱪᱚᱞᱚ᱾ ᱪᱚ᱾ ᱠᱟᱹᱨᱩ ᱫᱟ, ᱪᱮᱫ ᱵᱤᱱ ᱦᱚᱦᱚ ᱟᱹᱫᱤᱧ ᱛᱟᱦᱮᱸᱫ? ᱭᱟ, ᱠᱩᱥᱟᱹᱞ, ᱢᱟᱥᱮ ᱞᱟᱹᱭᱟᱭ ᱛᱟᱞᱟᱝ ᱢᱮ᱾ ᱭᱟ, ᱠᱟᱹᱨᱩ ᱫᱟ, ᱤᱧ ᱚᱠᱟ ᱠᱷᱚᱱᱤᱧ ᱮᱦᱚᱵᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱜᱮ ᱞᱟᱹᱭᱟᱭ ᱛᱟᱞᱟᱝ ᱢᱮ ᱵᱟᱠᱷᱟᱱ᱾ ᱭᱟᱢ ᱞᱟᱹᱭ ᱠᱮᱫ ᱫᱚ ᱜᱚᱲᱚᱣᱟᱢᱟᱹᱧ, ᱟᱢ ᱮᱛᱚᱦᱚᱵ ᱛᱟᱞᱟᱝ ᱢᱮ, ᱦᱟᱱᱛᱮ ᱦᱟᱸᱜ ᱤᱧ ᱞᱟᱹᱭᱟ ᱤᱧ᱾ ᱵᱩᱡᱷᱟᱹᱣ ᱠᱮᱜᱼᱟᱢ ᱢᱤᱨᱩ? ᱢᱟᱱᱮ ᱟᱹᱰᱤ ᱢᱟᱨᱟᱝ ᱠᱟᱛᱷᱟ ᱠᱟᱱᱟ ᱟᱨ ᱵᱟᱝᱠᱷᱟᱱ ᱫᱚ ᱟᱹᱰᱤ ᱦᱩᱰᱤᱧ ᱦᱩᱰᱤᱧ ᱠᱟᱛᱷᱟ ᱠᱟᱱᱟ᱾ ᱢᱟᱱᱮ ᱵᱷᱟᱹᱵᱤ ᱞᱮᱠᱷᱟᱱ ᱢᱟᱨᱟᱝ ᱠᱟᱛᱷᱟ, ᱵᱟᱢ ᱵᱷᱟᱹᱵᱤ ᱠᱷᱟᱱ ᱫᱚ ᱪᱮᱫ ᱦᱚᱸ ᱵᱟᱝ ᱠᱟᱱᱟ᱾ ᱵᱩᱡᱷᱟᱹᱣ? ᱵᱷᱟᱹᱵᱤ ᱞᱮᱠᱷᱟᱱ ᱫᱚ ᱢᱟᱨᱟᱝ ᱠᱟᱛᱷᱟ᱾ ᱦᱳᱭ᱾ ᱟᱨ ᱵᱟᱢ ᱵᱷᱟᱹᱵᱤ ᱞᱮᱠᱷᱟᱱ ᱪᱮᱫ ᱦᱚᱸ ᱵᱟᱝ ᱠᱟᱱᱟ᱾ ᱦᱳᱭ᱾ ᱪᱮᱫ ᱠᱟᱛᱷᱟ? ᱤᱧ ᱠᱟᱹᱴᱤᱡ ᱵᱮᱥ ᱪᱚᱨᱚᱠ ᱧᱚᱜ ᱛᱮ ᱞᱟᱹᱭᱟᱹᱧ ᱢᱮ᱾ ᱞᱟᱹᱭᱟᱢ, ᱯᱩᱨᱟᱹᱢ ᱵᱩᱡᱷᱟᱹᱣ ᱩᱛᱟᱹᱨᱟ, ᱯᱚᱭᱮᱱᱴ ᱠᱟᱛᱷᱟᱧ ᱞᱟᱹᱭᱟ᱾ ᱧᱮᱞ ᱢᱮ ᱢᱤᱨᱩ, ᱦᱮᱸ? ᱵᱟᱯᱞᱟ ᱠᱟᱛᱷᱟᱧ ᱞᱟᱹᱭᱟᱢ ᱠᱟᱱ ᱛᱟᱦᱮᱸᱫ ᱦᱟᱱᱮ ᱩᱱ ᱡᱚᱠᱷᱚᱱ᱾ ᱦᱮᱸ᱾ ᱪᱮᱫ ᱮᱢ ᱞᱟᱹᱭ ᱠᱮᱫᱟ? ᱢᱤᱫ ᱥᱮᱨᱢᱟ ᱯᱚᱨᱮ᱾ ᱦᱮᱸ? ᱢᱤᱫ ᱥᱮᱨᱢᱟ ᱢᱟ ᱦᱟᱸᱜ ᱟᱹᱣᱨᱤ ᱦᱩᱭᱩᱜ ᱜᱮᱭᱟ, ᱟᱨᱦᱚᱸ ᱟᱹᱰᱤ ᱫᱤᱱ᱾ ᱴᱷᱤᱠ ᱟᱪᱷᱮ? ᱛᱚ ᱱᱚᱝᱠᱟ ᱮᱴᱠᱮᱴᱚᱬᱮ ᱨᱤᱧ ᱯᱟᱲᱟᱣᱮᱱᱟ ᱤᱧ, ᱢᱟᱱᱮ ᱪᱚᱴ ᱪᱟᱸᱫᱚ ᱱᱚᱝᱠᱟᱱ ᱡᱟᱞᱟᱢᱮ ᱜᱤᱰᱤᱭᱟᱫᱤᱧᱟ, ᱤᱧ ᱯᱩᱨᱟᱹ ᱚᱱᱟ ᱡᱟᱞᱟᱢ ᱨᱤᱧ ᱡᱷᱟᱹᱞᱤ ᱩᱛᱟᱹᱨ᱾ ᱢᱟᱱᱮ? ᱚᱱᱟ ᱡᱟᱞᱟᱢ ᱜᱮ ᱦᱟᱸᱜ ᱤᱧ ᱞᱟᱹᱭᱟᱢᱟ ᱪᱮᱫ ᱡᱟᱞᱟᱢ ᱠᱟᱱᱟ᱾ ᱪᱮᱫ ᱪᱟᱯᱟᱫ ᱡᱟᱞᱟᱢ ᱠᱟᱱᱟ ᱥᱮ ᱯᱟᱨᱠᱚᱢ ᱡᱟᱞᱟᱢ ᱠᱟᱱᱟ, ᱚᱱᱮ ᱚᱱᱟ ᱛᱮ ᱤᱧ ᱞᱟᱹᱭᱟᱢᱟ᱾ ᱵᱩᱡᱷᱟᱹᱣ? ᱪᱚᱴ ᱪᱟᱸᱫᱳᱣᱟᱜ ᱜᱤᱰᱤ ᱡᱟᱞᱟᱢ ᱠᱟᱱᱟ ᱱᱚᱣᱟ ᱫᱚ, ᱤᱧ ᱫᱚ ᱵᱟᱹᱧ ᱵᱮᱱᱟᱣ ᱟᱠᱟᱫᱟ᱾ ᱤᱧ ᱠᱷᱟᱨᱟᱯ ᱟᱞᱚᱢ ᱢᱚᱱᱮᱭᱟ᱾ ᱟᱫᱚ ᱞᱟᱹᱭᱟᱢ ᱛᱚ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱯᱚᱨᱤᱥᱛᱷᱤᱛᱤ ᱱᱚᱝᱠᱟ ᱟᱠᱟᱱᱟ, ᱟᱢ ᱯᱟᱹᱛᱭᱟᱹᱜ ᱟᱢ ᱵᱟᱢ ᱯᱟᱹᱛᱭᱟᱹᱜᱼᱟ, ᱞᱟᱹᱭ ᱩᱛᱟᱹᱨᱟᱢ ᱠᱟᱹᱱᱟᱹᱧ, ᱤᱧ ᱵᱟᱯᱞᱟ ᱠᱮᱫᱮᱭᱟ᱾ ᱢᱟᱱᱮ ᱤᱧᱤᱧ ᱵᱩᱡᱷᱟᱹᱣ ᱫᱟᱲᱮᱭᱟᱜ ᱠᱟᱱᱟ, ᱟᱢ ᱤᱧᱟᱹᱜ ᱠᱟᱛᱷᱟ ᱟᱸᱡᱚᱢ ᱛᱮ ᱟᱹᱲᱤᱥᱮᱢ ᱵᱩᱡᱷᱟᱹᱣᱟ, ᱟᱢᱮᱢ ᱨᱤᱭᱟᱠᱥᱚᱱᱚᱜᱼᱟ᱾ ᱢᱤᱢᱤᱫ ᱫᱷᱟᱣ ᱱᱚᱝᱠᱟ ᱦᱚᱸᱢ ᱵᱷᱟᱹᱵᱤᱭᱟ ᱤᱧ ᱫᱚ ᱮᱲᱮᱧ ᱞᱟᱹᱭᱮᱜᱼᱟ, ᱮᱲᱮ ᱠᱟᱛᱷᱟ ᱫᱚ ᱵᱟᱝᱟ᱾ ᱚᱱᱟ ᱠᱷᱟᱹᱛᱤᱨ ᱠᱩᱥᱟᱹᱞᱤᱧ ᱟᱹᱜᱩ ᱠᱟᱫᱮᱭᱟ, ᱥᱟᱹᱨᱤ ᱠᱟᱛᱷᱟ ᱞᱟᱹᱭ ᱵᱟᱠᱷᱨᱟ, ᱥᱟᱹᱨᱤ ᱠᱟᱛᱷᱟ ᱞᱟᱹᱭᱟᱢ ᱡᱮ ᱤᱧ ᱵᱟᱯᱞᱟ ᱟᱠᱟᱱᱟ ᱥᱮ᱾ ᱥᱟᱹᱨᱤᱜᱮ ᱢᱤᱨᱩ ᱵᱟᱯᱞᱟ ᱟᱠᱟᱱᱟᱭ᱾ ᱢᱟᱱᱮ ᱵᱟᱹᱦᱩᱧ ᱟᱹᱜᱩ ᱠᱟᱫᱮᱭᱟ᱾ ᱟᱢ ᱵᱟᱹᱧ ᱞᱟᱹᱭ ᱠᱟᱜ ᱢᱮᱭᱟ, ᱚᱱᱟ ᱠᱟᱛᱷᱟ ᱜᱮ ᱞᱟᱹᱭ ᱵᱟᱠᱷᱨᱟ ᱱᱚᱰᱮᱧ ᱦᱮᱡ ᱮᱱᱟ᱾ ᱯᱷᱳᱱ ᱛᱤᱧ ᱞᱟᱹᱭ ᱫᱟᱲᱮ ᱠᱮᱢᱟ, ᱢᱮᱱᱠᱷᱟᱱ ᱟᱢ ᱵᱟᱢ ᱯᱟᱹᱛᱭᱟᱹᱣ ᱠᱚᱜᱼᱟ, ᱧᱮᱧᱮᱞᱮᱢ ᱪᱟᱞᱟᱣ ᱠᱚᱜᱼᱟ᱾ ᱚᱱᱟ ᱠᱷᱟᱹᱛᱤᱨ ᱠᱩᱥᱟᱹᱞ ᱥᱟᱵ ᱠᱟᱛᱮᱧ ᱦᱮᱡ ᱟᱠᱟᱱᱟ, ᱱᱚᱰᱮ ᱥᱟᱢᱱᱟ ᱥᱟᱢᱱᱤᱧ ᱞᱟᱹᱭᱟᱢ ᱠᱟᱱᱟ᱾ ᱛᱮᱦᱮᱧ ᱠᱷᱚᱡ ᱫᱚ ᱦᱤᱲᱤᱧ ᱥᱟᱹᱨᱤᱧ ᱢᱮ, ᱟᱞᱟᱝᱟᱜ ᱥᱟᱹᱜᱟᱹᱭ ᱫᱚ ᱛᱚᱯᱟᱜ ᱮᱱᱟ᱾ ᱩᱱᱤ ᱵᱟᱹᱦᱩ ᱦᱩᱭ ᱠᱟᱫᱮᱭᱟ, ᱩᱱᱤᱧ ᱟᱹᱜᱩ ᱦᱩᱭ ᱠᱟᱫᱮᱭᱟ, ᱟᱨ ᱪᱮᱫ ᱩᱱᱤ ᱵᱟᱹᱜᱤ ᱦᱚᱸ ᱵᱟᱝ ᱜᱟᱱᱚᱜᱼᱟ᱾ ᱩᱱᱤ ᱫᱚᱧ ᱟᱯᱱᱟᱨ ᱦᱩᱭ ᱠᱟᱫᱮᱭᱟ᱾ ᱟᱨ ᱪᱮᱫ ᱤᱧ ᱞᱟᱹᱭᱟᱢᱟ, ᱩᱱᱤ ᱢᱟ ᱱᱤᱛᱚᱜ ᱦᱤᱲᱤᱧ ᱦᱚᱸ ᱵᱟᱹᱧ ᱫᱟᱲᱮᱭᱟᱭᱟ, ᱱᱤᱛ ᱟᱢ ᱤᱫᱤ ᱦᱚᱸ ᱵᱟᱹᱧ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱦᱤᱲᱤᱧ ᱥᱟᱹᱨᱤᱧ ᱢᱮ, ᱤᱧ ᱫᱚ ᱱᱚᱰᱮ ᱠᱷᱚᱡ ᱜᱮ ᱟᱯᱮ ᱚᱲᱟᱜ ᱛᱮ ᱨᱩᱣᱟᱹᱲ ᱢᱮ ᱟᱨ ᱟᱞᱟᱝᱟᱜ ᱥᱟᱹᱜᱟᱹᱭ ᱫᱚ ᱯᱩᱨᱟᱹᱯᱩᱨᱤ ᱱᱚᱰᱮ ᱠᱷᱚᱡ ᱜᱮ ᱥᱤᱫᱟᱹᱭ ᱫᱤᱱ ᱵᱟᱠᱷᱨᱟ ᱦᱤᱲᱤᱧ ᱩᱛᱟᱹᱨ᱾ ᱪᱮᱫᱟᱜ? ᱪᱮᱫ ᱞᱟᱹᱜᱤᱫ ᱮᱢ ᱦᱤᱲᱤᱧᱟ? ᱟᱨ ᱪᱮᱫ ᱞᱟᱹᱜᱤᱫ ᱤᱧ ᱦᱤᱲᱤᱧᱟ? ᱱᱤᱱᱟᱹᱜ ᱥᱮᱫᱟᱭ ᱞᱟᱝ ᱫᱩᱞᱟᱹᱲ ᱠᱮᱜᱼᱟ, ᱱᱤᱱᱟᱹᱜ ᱥᱮᱫᱟᱭ ᱡᱷᱚᱛᱚ ᱨᱚᱠᱚᱢ ᱠᱮᱜᱼᱟ ᱞᱟᱝ, ᱛᱤᱨᱤ ᱯᱩᱨᱩᱥ ᱞᱟᱝ ᱛᱟᱦᱮᱸᱭᱮᱱᱟ, ᱢᱮᱱᱠᱷᱟᱱ ᱟᱢ ᱱᱤᱛᱚᱜ ᱤᱧ ᱫᱚ ᱪᱮᱫᱟᱜ ᱮᱢ ᱵᱟᱹᱜᱤᱭᱟᱹᱧ ᱠᱟᱱᱟ? ᱤᱧ ᱦᱚᱸᱧ ᱥᱮᱱᱚᱜᱼᱟ᱾ ᱚᱱᱠᱟ ᱫᱚ ᱵᱟᱭ ᱜᱟᱱᱚᱜᱼᱟ ᱠᱩᱥᱟᱹᱞ, ᱵᱩᱡᱷᱟᱹᱣ ᱢᱮ, ᱚᱱᱠᱟ ᱫᱚ ᱵᱟᱭ ᱜᱟᱱᱚᱜᱼᱟ᱾ ᱤᱧ ᱫᱚ ᱪᱮᱫ ᱵᱟᱨᱭᱟ ᱯᱮᱭᱟᱧ ᱵᱟᱯᱞᱟᱜᱼᱟ? ᱚᱱᱠᱟ ᱫᱚ ᱵᱟᱝ ᱜᱟᱱᱚᱜᱼᱟ᱾ ᱪᱮᱫ ᱠᱷᱟᱹᱛᱤᱨ ᱵᱟᱝ ᱜᱟᱱᱚᱜᱼᱟ? ᱪᱮᱫ ᱫᱤᱥᱚᱢ ᱨᱮ ᱪᱮᱫ ᱵᱟᱨᱭᱟ ᱯᱮᱭᱟ ᱵᱟᱠᱚ ᱵᱟᱯᱞᱟᱜ ᱠᱟᱱᱟ? ᱤᱧ ᱫᱚᱧ ᱥᱮᱱᱚᱜ ᱜᱮᱭᱟ᱾ ᱚᱱᱠᱟ ᱫᱚᱠᱚ ᱵᱟᱯᱞᱟᱜ ᱠᱟᱱᱟ᱾ ᱧᱮᱞ ᱢᱮ ᱟᱢ, ᱤᱧ ᱫᱚ ᱵᱟᱰᱟᱭ ᱠᱟᱛᱮ ᱫᱚ ᱵᱟᱹᱧ ᱵᱟᱯᱞᱟ ᱟᱠᱟᱱ ᱫᱚ᱾ ᱪᱚᱴ ᱪᱟᱸᱫᱳᱣᱟᱜ ᱡᱟᱞᱟᱢ ᱧᱮᱞ ᱢᱮ, ᱩᱱᱤ ᱠᱩᱲᱤ ᱱᱚᱝᱠᱟᱱ ᱚᱠᱛᱚ ᱨᱮ ᱯᱟᱲᱟᱣ ᱞᱮᱱᱟᱭ, ᱩᱱᱤ ᱫᱚᱱ ᱜᱩᱡᱩᱜ ᱠᱟᱱ ᱛᱟᱦᱮᱸᱜᱼᱟᱭ, ᱤᱧᱤᱧ ᱵᱟᱧᱪᱟᱣ ᱠᱮᱫᱮᱭᱟ᱾ ᱩᱱᱤ ᱡᱩᱫᱤ ᱵᱟᱹᱧ ᱵᱟᱧᱪᱟᱣᱮ ᱠᱟᱱᱟ, ᱢᱮᱫ ᱢᱟᱲᱟᱝ ᱨᱮ ᱜᱩᱡᱩᱜ ᱠᱟᱱᱟᱭ, ᱪᱤᱠᱟᱹᱛᱮ ᱩᱱᱤ ᱜᱩᱡᱩᱜ ᱰᱟᱦᱟᱨ ᱨᱤᱧ ᱟᱲᱟᱜ ᱮᱭᱟ, ᱢᱟᱥᱮ ᱞᱟᱹᱭ ᱢᱮ? ᱚᱱᱟ ᱠᱷᱟᱹᱛᱤᱨ ᱩᱱᱤᱭᱟᱜ ᱢᱤᱫᱴᱟᱝ ᱠᱚᱱᱰᱤᱥᱚᱱ ᱛᱟᱦᱮᱸ ᱠᱟᱱᱟ, ᱤᱧ ᱡᱩᱫᱤᱢ ᱵᱟᱧᱪᱟᱣᱤᱧᱟ ᱛᱚᱵᱮ ᱟᱢ ᱴᱷᱮᱡ ᱜᱤᱧ ᱵᱟᱯᱞᱟᱜᱼᱟ, ᱟᱨ ᱵᱟᱝᱠᱷᱟᱱ ᱫᱚ ᱟᱲᱟᱜ ᱤᱧ ᱢᱮ, ᱤᱧ ᱫᱩᱧ ᱜᱩᱡᱩᱜᱼᱟ᱾ ᱚᱱᱟ ᱠᱷᱟᱹᱛᱤᱨ ᱩᱱᱤ ᱵᱟᱫᱽᱫᱷᱚᱛᱟ ᱟᱹᱜᱩ ᱠᱟᱛᱮ ᱤᱧᱤᱧ ᱵᱟᱹᱦᱩ ᱪᱟᱹᱭ ᱠᱟᱱᱟ᱾ ᱩᱱᱤᱭᱟᱜ ᱫᱚ ᱪᱮᱫ ᱚᱥᱩᱵᱤᱫᱷᱟ ᱦᱩᱭᱱᱟ? ᱞᱟᱹᱭᱟᱹᱧ ᱢᱮᱥᱮ ᱛᱚᱵᱮ᱾ ᱟᱡᱟᱜ ᱟᱹᱰᱤ ᱜᱟᱱ ᱚᱱᱠᱟ ᱚᱥᱩᱵᱤᱫᱷᱟ ᱦᱮᱱᱟᱜᱼᱟ, ᱟᱡᱟᱜ ᱯᱷᱮᱢᱤᱞᱤ ᱯᱨᱚᱵᱞᱮᱢ, ᱟᱡᱟᱜ ᱚᱲᱟᱜ ᱨᱮ ᱟᱹᱰᱤ ᱜᱟᱱ ᱮᱴᱠᱮᱴᱚᱬᱮ, ᱛᱚ ᱚᱱᱟ ᱠᱚ ᱡᱷᱚᱛᱚ ᱞᱟᱹᱭ ᱵᱟᱝ ᱜᱟᱱᱚᱜᱼᱟ᱾ ᱚᱱᱟ ᱠᱷᱟᱹᱛᱤᱨ ᱤᱧ ᱢᱟ ᱱᱤᱛ ᱢᱟ ᱡᱟᱦᱟᱸ ᱞᱮᱠᱟ ᱨᱮᱦᱚᱸ ᱩᱱᱤ ᱢᱟᱧ ᱟᱹᱜᱩ ᱦᱩᱭ ᱠᱟᱫᱮᱭᱟ, ᱱᱤᱛ ᱢᱟ ᱵᱟᱹᱜᱤ ᱵᱟᱹᱧ ᱫᱟᱲᱮᱭᱟᱭᱟ᱾ ᱚᱱᱟ ᱠᱷᱟᱹᱛᱤᱨ ᱟᱢᱜᱮ ᱨᱩᱣᱟᱹᱲ ᱡᱚᱝᱟᱜ ᱢᱮ, ᱟᱫᱚ ᱪᱮᱫ? ᱵᱟᱝᱟ, ᱤᱧ ᱫᱚ ᱟᱢ ᱴᱷᱮᱱ ᱜᱤᱧ ᱥᱮᱱᱚᱜᱼᱟ ᱟᱨ ᱟᱢ ᱴᱷᱮᱱ ᱜᱤᱧ ᱡᱟᱶᱟᱭᱚᱜᱼᱟ᱾ ᱠᱩᱥᱤ ᱞᱟᱹᱭᱟᱭ ᱢᱮ, ᱟᱫᱚ ᱤᱧ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱦᱮᱸ? ᱢᱟᱱᱮ ᱤᱧ ᱟᱢᱤᱧ ᱟᱹᱜᱩ ᱠᱟᱜ ᱢᱮᱭᱟ, ᱟᱢ ᱦᱚᱸ ᱨᱟᱜ ᱥᱟᱱᱟᱭᱮᱫ ᱢᱮᱭᱟ᱾ ᱵᱟᱝ? ᱱᱚᱝᱠᱟᱱ ᱯᱚᱨᱤᱥᱛᱷᱤᱛᱤ ᱫᱚ ᱤᱧ ᱫᱚ ᱛᱤᱥ ᱦᱚᱸ ᱵᱟᱹᱧ ᱥᱟᱢᱱᱟ ᱟᱠᱟᱫᱼᱟ᱾ ᱡᱟᱦᱟᱸ ᱠᱟᱱ ᱜᱮ, ᱟᱫᱚ ᱪᱮᱫ ᱤᱧ ᱞᱟᱹᱭᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟᱜ ᱟᱞᱟᱝᱟᱜ ᱠᱚᱯᱟᱞ ᱨᱮ ᱵᱟᱹᱱᱩᱜᱼᱟ, ᱟᱞᱟᱝ ᱛᱤᱨᱤ ᱯᱩᱨᱩᱥ ᱞᱟᱝ ᱦᱩᱭᱩᱜᱼᱟ ᱢᱮᱱᱛᱮ᱾ ᱫᱩᱱᱤᱭᱟᱹ ᱨᱮ ᱟᱹᱰᱤ ᱜᱟᱱ ᱦᱚᱲ ᱦᱮᱱᱟᱜ ᱠᱚᱣᱟ, ᱡᱟᱦᱟᱸᱭ ᱠᱚᱠᱚ ᱫᱩᱞᱟᱹᱲ ᱠᱟᱜᱼᱟ, ᱩᱱᱠᱩ ᱫᱚ ᱵᱟᱠᱚ ᱢᱤᱫ ᱴᱷᱮᱡ ᱟᱠᱟᱱᱟ᱾ ᱛᱚ ᱚᱱᱠᱟ ᱦᱚᱸ ᱦᱩᱭ ᱟᱠᱟᱱᱟ, ᱵᱟᱝ ᱪᱤᱱᱦᱟᱹᱯ ᱦᱚᱲ ᱥᱟᱞᱟᱜ ᱠᱚ ᱢᱤᱫ ᱴᱷᱮᱡ ᱟᱠᱟᱱᱟ᱾ ᱚᱱᱟ ᱫᱚ ᱩᱱᱤ ᱪᱚᱴ ᱪᱟᱸᱫᱚ ᱜᱮ ᱡᱟᱦᱟᱸ ᱞᱤᱠᱷᱚᱱᱮ ᱚᱞ ᱠᱟᱜᱼᱟ, ᱤᱧ ᱫᱚ ᱪᱮᱫ ᱦᱚᱸ ᱵᱟᱹᱧ ᱞᱟᱹᱭᱟ᱾ ᱧᱩᱨᱩ ᱤᱠᱟᱹᱧ ᱢᱮ, ᱟᱢ ᱫᱚ ᱨᱩᱣᱟᱹᱲ ᱥᱮᱱᱚᱜ ᱢᱮ, ᱟᱹᱰᱤ ᱫᱤᱱ᱾ ᱵᱟᱝᱟ, ᱤᱧ ᱫᱚ ᱟᱢ ᱥᱟᱞᱟᱜ ᱜᱤᱧ ᱪᱟᱞᱟᱜᱼᱟ᱾ ᱠᱟᱹᱨᱩᱫᱟ, ᱤᱧ ᱫᱚ ᱟᱢ ᱥᱟᱞᱟᱜ ᱜᱤᱧ ᱪᱟᱞᱟᱜᱼᱟ᱾ ᱠᱟᱹᱨᱩᱫᱟ, ᱤᱧ ᱦᱚᱸ ᱤᱫᱤ ᱛᱚᱨᱟᱧ ᱢᱮ, ᱠᱟᱹᱨᱩᱫᱟ᱾ ᱤᱧ ᱫᱚ ᱟᱞᱚᱢ ᱵᱟᱹᱜᱤᱧᱟ, ᱠᱟᱹᱨᱩᱫᱟ, ᱤᱧ ᱦᱚᱸ ᱤᱫᱤ ᱛᱚᱨᱟᱧ ᱢᱮ᱾ ᱠᱟᱹᱨᱩᱫᱟ, ᱠᱟᱹᱨᱩᱫᱟ᱾ ᱪᱮᱫᱟᱜ ᱢᱟᱥᱮ ᱫᱩᱞᱟᱹᱲ ᱟᱢᱮᱢ ᱵᱚᱫᱚᱞᱮᱱᱟ? ᱤᱧᱟᱹᱜ ᱚᱱᱛᱚᱨ ᱵᱟᱠᱷᱩᱞ ᱠᱷᱚᱱ ᱪᱮᱠᱟᱢ ᱥᱟᱦᱟᱭᱮᱱᱟ? ᱱᱚᱣᱟ ᱢᱚᱱᱮ ᱡᱤᱣᱤ ᱨᱮ ᱟᱢ ᱜᱮᱢ ᱛᱟᱦᱮᱸ ᱞᱮᱱ, ᱤᱧᱟᱹᱜ ᱠᱩᱠᱢᱩ ᱫᱚᱞᱦᱟᱱ ᱨᱮ ᱟᱢ ᱜᱮᱢ ᱵᱟᱥᱟ ᱞᱮᱱ᱾ ᱧᱤᱫᱟᱹ ᱟᱸᱜᱟᱭᱮᱱᱟ, ᱠᱩᱠᱢᱩ ᱵᱷᱟᱸᱜᱚᱲᱮᱱᱟ, ᱱᱚᱣᱟ ᱫᱷᱟᱹᱨᱛᱤ ᱛᱟᱞᱟ ᱨᱮ ᱪᱤᱠᱟᱹᱛᱤᱧ ᱛᱟᱦᱮᱱᱟ? ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱱᱚᱝᱠᱟᱱᱟ᱾ ᱫᱷᱤᱨᱤ ᱫᱟᱨᱮ ᱱᱟᱹᱲᱤ ᱥᱟᱹᱠᱷᱤ ᱛᱟᱦᱮᱸ ᱠᱟᱱᱟ, ᱚᱱᱟᱛᱮ ᱤᱧᱟᱹᱜ ᱟᱢᱟᱜ ᱥᱟᱹᱜᱟᱹᱭ ᱛᱚᱯᱚᱞᱮᱱᱟ᱾ ᱫᱷᱤᱨᱤ ᱫᱟᱨᱮ ᱱᱟᱹᱲᱤ ᱥᱟᱹᱠᱷᱤ ᱛᱟᱦᱮᱸ ᱠᱟᱱᱟ, ᱚᱱᱟᱛᱮ ᱤᱧᱟᱹᱜ ᱟᱢᱟᱜ ᱥᱟᱹᱜᱟᱹᱭ ᱛᱚᱯᱚᱞᱮᱱᱟ᱾ ᱩᱭᱦᱟᱹᱨ ᱦᱤᱡᱩᱜ ᱨᱮᱜᱮ ᱡᱤᱣᱤ ᱡᱚᱞᱚᱱᱚᱜ ᱠᱟᱱ, ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ᱾ ᱨᱩᱣᱟᱹᱲ ᱦᱤᱡᱩᱜ ᱢᱮ ᱜᱟᱛᱮ ᱨᱮ, ᱟᱞᱚᱢ ᱵᱟᱹᱜᱤᱭᱟᱹᱧᱟ᱾ ᱱᱚᱣᱟ ᱫᱷᱟᱹᱨᱛᱤ ᱛᱟᱞᱟ ᱨᱮ ᱪᱤᱠᱟᱹᱛᱤᱧ ᱛᱟᱦᱮᱱᱟ? ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱱᱚᱝᱠᱟᱱᱟ᱾ ᱦᱚᱞᱚᱝ ᱞᱤᱠᱷᱚᱱ ᱜᱮ ᱯᱟᱞᱮ ᱱᱚᱝᱠᱟᱱᱟ, ᱚᱞᱚᱝ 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 ᱞᱤᱠᱷᱚᱱ ᱜᱮ ᱯᱟᱞᱮ ᱱᱚᱝᱠᱟᱱᱟ, ᱱᱚᱝᱠᱟᱱᱟ᱾ ᱫᱷᱟᱹᱴ ᱥᱟᱲᱟ᱾ ᱦᱮᱥ᱾ ᱭᱟ, ᱚᱠᱚᱭᱟᱜ ᱢᱮᱫ ᱦᱚᱸ ᱠᱚᱭᱚᱜ ᱠᱟᱛᱮ ᱤᱧ ᱦᱮᱡ ᱮᱱᱟ᱾ ᱭᱟ, ᱯᱟᱴᱟ ᱨᱮᱢᱟ ᱦᱟᱹᱠᱩ ᱜᱮ ᱵᱟᱹᱱᱩᱜ ᱠᱚᱫᱚ ᱢᱤᱫᱴᱟᱝ ᱦᱚᱸ᱾ ᱛᱮᱦᱮᱧ ᱫᱚ ᱪᱮᱫ ᱤᱧ ᱪᱤᱠᱟᱹᱭᱟ? ᱫᱤᱱ ᱦᱤᱞᱳᱜ ᱜᱮ ᱦᱟᱹᱠᱩᱧ ᱯᱟᱲᱟᱣᱮᱫ ᱠᱚᱣᱟ᱾ ᱫᱤᱱ ᱦᱤᱞᱳᱜ ᱜᱮ 1-1 ᱠᱤᱞᱳ ᱦᱟᱹᱠᱩ ᱤᱫᱤ ᱠᱟᱛᱮ ᱤᱧ ᱡᱚᱢᱮᱫ ᱠᱚᱣᱟ, ᱢᱮᱱᱠᱷᱟᱱ ᱛᱮᱦᱮᱧ ᱚᱠᱚᱭᱟᱜ ᱢᱮᱫᱦᱟ ᱠᱚᱭᱚᱜ ᱠᱟᱛᱮ ᱤᱧ ᱦᱮᱡ ᱮᱱᱟ, ᱯᱟᱴᱟ ᱨᱮ ᱦᱟᱹᱠᱩ ᱜᱮ ᱵᱟᱹᱱᱩᱜ ᱠᱚᱣᱟ᱾ ᱥᱮ ᱤᱧ ᱢᱟᱲᱟᱝ ᱨᱮ ᱯᱟᱞᱮ ᱤᱧ ᱞᱮᱠᱟᱱ ᱠᱚ ᱟᱨᱦᱚᱸ ᱚᱠᱚᱭ ᱠᱚ ᱦᱮᱡ ᱠᱟᱛᱮ ᱠᱚ ᱤᱫᱤ ᱠᱮᱫ ᱠᱚᱣᱟ, ᱜᱮᱨᱮᱱᱴᱤ ᱵᱟᱹᱱᱩᱜᱼᱟ᱾ ᱱᱤᱛ ᱪᱷᱟᱲᱟ ᱥᱮᱛᱟᱜ ᱟᱠᱟᱱ ᱨᱮᱜᱮ ᱟᱹᱰᱤ ᱜᱟᱱ ᱤᱧ ᱞᱮᱠᱟᱱ ᱦᱚᱲ ᱠᱚ ᱦᱤᱡᱩᱜ ᱠᱟᱱᱟ᱾ ᱛᱮᱦᱮᱧ ᱫᱚ ᱦᱟᱹᱠᱩ ᱜᱮ ᱥᱮᱫ ᱵᱟᱹᱧ ᱯᱟᱲᱟᱣ ᱞᱮᱫ ᱠᱚᱣᱟ, ᱢᱮᱱᱠᱷᱟᱱ ᱯᱟᱴᱟ ᱫᱚ ᱵᱟᱹᱧ ᱵᱟᱹᱜᱤᱭᱟ, ᱯᱟᱴᱟ ᱨᱮᱦᱚᱸᱧ ᱤᱫᱤ ᱛᱟᱨᱟᱭᱟ᱾ ᱟᱞᱮ ᱥᱮᱫ ᱨᱮ ᱦᱟᱱᱟ ᱜᱟᱰᱟ ᱫᱷᱟᱨᱮ ᱥᱮᱫ ᱨᱤᱧ ᱵᱟᱹᱭᱥᱟᱹᱣᱟ, ᱚᱠᱚᱭᱟᱜ ᱯᱟᱴᱟ ᱟᱠᱟᱱᱟ ᱡᱟᱦᱟᱱᱟᱜ ᱜᱮ ᱦᱩᱭᱮᱱ, ᱛᱮᱦᱮᱧ ᱫᱚ ᱱᱚᱣᱟ ᱯᱟᱴᱟ ᱫᱚᱧ ᱤᱫᱤ ᱛᱟᱨᱟᱭ ᱜᱮᱭᱟ᱾ ᱦᱟᱹᱠᱩ ᱢᱟ ᱵᱟᱠᱚ ᱯᱟᱲᱟᱜ ᱠᱟᱱᱟ, ᱯᱟᱴᱟ ᱨᱮᱦᱚᱸᱧ ᱤᱫᱤᱭ ᱜᱮᱭᱟ, ᱵᱟᱹᱧ ᱵᱟᱹᱜᱤᱭᱟ᱾ ᱚᱠᱟ ᱞᱮᱠᱟ ᱠᱚ ᱢᱚᱱᱮ ᱠᱮᱫᱤᱧᱟ᱾ ᱢᱤᱫᱴᱟᱝ ᱜᱟᱱ ᱦᱟᱹᱠᱩ ᱠᱚ ᱯᱟᱲᱟᱜ, ᱭᱟ, ᱢᱤᱫᱴᱟᱝ ᱦᱚᱸ ᱵᱟᱹᱱᱩᱜ ᱠᱚᱣᱟ᱾ ᱦᱮᱡ᱾ ᱟᱹᱰᱤ ᱵᱮᱠᱟᱨ, ᱟᱹᱰᱤ ᱠᱚᱲᱟᱭᱟ ᱠᱚ ᱜᱟᱞᱟᱝ ᱠᱟᱜ ᱫᱚ ᱦᱟᱹᱠᱩ ᱡᱮ, ᱭᱟ, ᱢᱤᱫᱴᱟᱝ ᱭᱟᱭ ᱯᱟᱲᱟᱣ ᱟᱠᱟᱱᱟ ᱭᱟ᱾ ᱦᱳᱭ, ᱦᱳᱭ, ᱢᱤᱫᱴᱟᱝ ᱮ ᱯᱟᱲᱟᱣ ᱟᱠᱟᱱᱟ᱾ ᱥᱩᱫᱷᱩ ᱢᱤᱫᱴᱟᱝ ᱜᱮ᱾ ᱡᱟᱦᱟᱸ ᱠᱟᱱ ᱜᱮ, ᱭᱟ, ᱛᱮᱦᱮᱧ ᱱᱚᱣᱟ ᱯᱟᱴᱟ ᱨᱮ ᱵᱟᱹᱧ ᱧᱟᱢ ᱞᱮᱫ ᱠᱚᱣᱟ, ᱟᱨ ᱮᱴᱟᱜ ᱯᱟᱴᱟ ᱨᱤᱧ ᱧᱟᱢ ᱠᱚᱣᱟ᱾ ᱤᱧ ᱫᱚ ᱯᱟᱴᱟ ᱫᱚ ᱵᱟᱹᱱᱩᱜ ᱛᱤᱧᱟ, ᱤᱧ ᱫᱚ ᱯᱟᱴᱟ ᱫᱚ ᱵᱟᱹᱱᱩᱜ ᱛᱤᱧᱟ, ᱢᱮᱱᱠᱷᱟᱱ ᱦᱟᱹᱠᱩ ᱫᱚ ᱮᱵᱷᱮᱞᱮᱵᱚᱞ᱾ ᱢᱤᱫᱴᱟᱝ ᱠᱟᱛᱷᱟᱧ ᱞᱟᱹᱭᱟᱯᱮ ᱛᱟᱵᱚᱱᱟ, ᱢᱤᱫᱴᱟᱝ ᱠᱟᱛᱷᱟᱧ ᱞᱟᱹᱭᱟᱯᱮ ᱛᱟᱵᱚᱱᱟ, ᱤᱧ ᱫᱚ ᱡᱤᱵᱚᱱ ᱨᱮ ᱯᱟᱴᱟ ᱵᱮᱱᱟᱣ ᱵᱟᱹᱧ ᱵᱟᱲᱟᱭᱟ, ᱯᱟᱴᱟ ᱵᱮᱱᱟᱣ ᱵᱟᱹᱧ ᱵᱟᱲᱟᱭᱟ, ᱢᱮᱱᱠᱷᱟᱱ ᱦᱟᱹᱠᱩ ᱫᱚ ᱮᱵᱷᱮᱞᱮᱵᱚᱞ ᱟᱞᱮ ᱚᱲᱟᱜ ᱨᱮ᱾ ᱫᱟᱜ ᱡᱟᱹᱯᱩᱫ ᱫᱤᱱ ᱫᱚ ᱤᱧ ᱫᱚ ᱯᱩᱨᱟᱹ ᱞᱟᱹᱠᱤ, ᱟᱞᱮ ᱚᱲᱟᱜ ᱨᱮᱫᱚ ᱥᱟᱨᱟ ᱜᱷᱟᱹᱲᱤ ᱥᱤᱬᱤᱡ ᱥᱤᱬᱤᱡ ᱜᱮ ᱥᱚᱣᱟ᱾ ᱟᱨᱦᱚᱸ ᱟᱹᱠᱷᱨᱤᱧ ᱠᱚ, ᱟᱨᱦᱚᱸ ᱟᱹᱠᱷᱨᱤᱧ ᱦᱚᱸ ᱦᱟᱴ ᱯᱟᱛᱤᱧ ᱤᱫᱤ ᱠᱚᱜᱮᱭᱟ᱾ ᱢᱟᱱᱮ ᱫᱟᱜ ᱫᱤᱱ ᱫᱚ ᱡᱟᱦᱟᱸ ᱡᱟᱭᱜᱟ ᱠᱚᱨᱮ ᱜᱮ ᱫᱷᱩᱞᱟᱹᱴ ᱠᱚ ᱦᱩᱭᱩᱜ ᱠᱟᱱᱟ, ᱦᱟᱹᱠᱩ ᱤᱫᱤ ᱠᱟᱛᱮᱧ ᱪᱟᱞᱟᱜᱼᱟ ᱟᱹᱠᱷᱨᱤᱧ᱾ ᱩᱱᱟᱹᱜ ᱰᱷᱮᱨ ᱦᱟᱹᱠᱩ ᱟᱞᱮ ᱚᱲᱟᱜ ᱨᱮ᱾ ᱪᱮᱫᱟᱜ ᱥᱮ, ᱭᱟ, ᱥᱮᱛᱟᱜ ᱨᱮ ᱫᱤᱱ ᱦᱤᱞᱳᱜ ᱤᱧ ᱦᱤᱡᱩᱜᱼᱟ ᱦᱟᱹᱠᱩ ᱠᱩᱢᱵᱽᱲᱩ, ᱟᱨ ᱦᱟᱹᱱᱤ ᱱᱟᱹᱭᱟᱜ ᱯᱟᱴᱟ ᱠᱷᱚᱱ ᱦᱟᱹᱠᱩᱧ ᱤᱫᱤ ᱠᱚᱣᱟ, ᱚᱱᱟ ᱥᱟᱞᱟᱜ ᱛᱮ ᱯᱟᱴᱟ ᱦᱚᱸᱧ ᱤᱫᱤᱭᱟ᱾ ᱟᱞᱮ ᱚᱲᱟᱜ ᱨᱮ ᱮᱵᱮᱞᱮᱵᱚᱞ ᱱᱤᱛ ᱦᱚᱸ 10ᱴᱤ ᱜᱟᱱ ᱯᱟᱴᱟ ᱫᱚ ᱢᱮᱱᱟᱜ ᱠᱟᱜᱼᱟ, ᱱᱟᱣᱟ ᱱᱟᱣᱟᱱᱟᱜ ᱠᱩᱢᱵᱽᱲᱩ ᱠᱟᱛᱮᱧ ᱫᱚᱦᱚ ᱠᱟᱜᱼᱟ᱾ ᱛᱮᱦᱮᱧ ᱱᱚᱣᱟ ᱦᱚᱸᱧ ᱤᱫᱤ ᱛᱟᱨᱟᱭᱟ, ᱟᱨ ᱦᱟᱹᱠᱩ ᱚᱱᱟ ᱜᱟᱰᱟ ᱫᱷᱟᱨᱮ ᱥᱮᱫ ᱨᱤᱧ ᱧᱮᱞ ᱠᱚᱣᱟ, ᱟᱨ ᱚᱠᱚᱭ ᱠᱚᱣᱟᱜ ᱯᱟᱴᱟ ᱨᱮ ᱛᱤᱱᱟᱹᱜ ᱠᱚ ᱯᱟᱲᱟᱣ ᱟᱠᱟᱱᱟ᱾ ᱪᱟᱞᱟᱣ ᱞᱮᱱ ᱜᱤᱧ, ᱵᱟᱹᱧ ᱵᱤᱞᱚᱢᱟ, ᱵᱟᱠᱷᱟᱡ ᱠᱚ ᱯᱟᱴᱟ ᱢᱟᱹᱞᱤᱠ ᱠᱚ ᱥᱮᱴᱮᱨᱚᱜᱼᱟ, ᱚᱫᱷᱟᱭᱤᱧᱟ ᱠᱚ ᱦᱟᱸᱜ᱾ ᱦᱟᱯᱮᱧ ᱪᱟᱞᱟᱣ ᱞᱮᱱ ᱜᱮ᱾ ᱪᱮᱫ ᱞᱮᱠᱟ ᱠᱟᱱ ᱛᱟᱢᱟ? ᱦᱮᱸ᱾ ᱚᱠᱟᱛᱮᱢ ᱪᱟᱞᱟᱜᱼᱟ? ᱮ ᱥᱩᱠᱩᱞ, ᱪᱮᱫ ᱤᱧ ᱞᱟᱹᱭᱟ, ᱜᱟᱰᱟ ᱫᱟᱜ ᱧᱮᱞᱤᱧ ᱪᱟᱞᱟᱣᱟ, ᱛᱤᱱᱟᱹᱜ ᱵᱟᱱ ᱟᱠᱟᱱᱟ, ᱛᱤᱱᱟᱹᱜ ᱵᱟᱝ, ᱵᱩᱡᱷᱟᱹᱣ ᱥᱮ? ᱟᱪᱪᱷᱟ᱾ ᱟᱹᱰᱤ ᱠᱚᱲᱟ ᱵᱟᱱ ᱟᱠᱟᱱᱟ᱾ ᱟᱫᱚ ᱵᱟᱱᱟᱨ ᱛᱤ ᱫᱮᱭᱟ ᱥᱮᱫ ᱮᱢ ᱮᱢ ᱠᱟᱜ ᱫᱚ? ᱫᱮᱭᱟ ᱥᱮᱫ ᱱᱚᱝᱠᱟ ᱱᱚᱝᱠᱟᱧ ᱤᱭᱟᱹ ᱧᱚᱜ ᱟᱠᱟᱱᱟ, ᱠᱟᱹᱴᱤᱡ ᱨᱟᱵᱟᱝ ᱫᱟᱨᱟᱝ, ᱠᱟᱹᱴᱤᱡ ᱨᱟᱵᱟᱝ ᱧᱚᱜᱤᱧ ᱠᱟᱱᱟ, ᱵᱩᱡᱷᱟᱹᱣ? ᱟᱫᱚᱧ ᱱᱚᱝᱠᱟ ᱧᱚᱜ᱾ ᱨᱟᱵᱟᱝ ᱮᱫ? ᱦᱳᱭ᱾ ᱫᱮ, ᱟᱫᱚ ᱦᱚᱨ ᱫᱚ ᱚᱪᱚᱜ ᱟᱹᱧ ᱢᱮ, ᱫᱮ, ᱤᱧ ᱪᱟᱞᱟᱣ ᱦᱚᱪᱚᱧ ᱢᱮ᱾ ᱨᱟᱵᱟᱝ ᱞᱮᱠᱟ ᱵᱟᱹᱧ ᱧᱮᱞᱮᱫ ᱢᱮᱭᱟ᱾ ᱟᱫᱚ? ᱥᱮᱛᱟᱜ ᱯᱟᱭᱟᱨ ᱮᱢ ᱮᱲᱮᱧ ᱠᱟᱱᱟ᱾ ᱭᱟ, ᱮᱲᱮ ᱫᱚ ᱵᱟᱝᱟ, ᱥᱟᱹᱨᱤ ᱠᱟᱛᱷᱟ ᱜᱮ᱾ ᱵᱩᱡᱷᱟᱹᱣ ᱠᱟᱱᱫᱽᱨᱟ? ᱦᱚᱸ᱾ ᱨᱟᱵᱟᱝ ᱫᱚᱢ ᱮᱲᱮᱧ ᱠᱟᱱᱟ, ᱵᱩᱡᱷᱟᱹᱣ᱾ ᱨᱟᱵᱟᱝ ᱞᱮᱠᱟ ᱢᱟ ᱵᱟᱹᱧ ᱧᱮᱞᱮᱫ ᱢᱮᱭᱟ᱾ ᱨᱟᱵᱟᱝ ᱞᱮᱠᱟ ᱵᱟᱢ ᱧᱮᱞᱤᱧ ᱠᱟᱱᱟ? ᱵᱟᱝ᱾ ᱟᱫᱚ ᱪᱤᱞᱤ ᱞᱮᱠᱟᱢ ᱧᱮᱞᱤᱧ ᱠᱟᱱᱟ? ᱨᱟᱵᱟᱝ ᱦᱚᱲ ᱞᱮᱠᱟ ᱵᱟᱹᱧ ᱧᱮᱞᱚᱜ ᱠᱟᱱᱟ? ᱭᱟ, ᱦᱮᱱᱰᱥᱟᱢ ᱠᱚᱲᱟ, ᱟᱢ ᱨᱟᱵᱟᱝ ᱮᱫ ᱢᱮᱭᱟ᱾ ᱟᱨ ᱱᱚᱜᱼᱚᱭ ᱨᱟᱵᱟᱝ ᱛᱮ ᱱᱚᱜᱼᱚᱭ ᱛᱷᱟᱨ ᱛᱷᱟᱨᱟᱜ ᱠᱟᱹᱱᱟᱹᱧ, ᱛᱷᱟᱨ ᱛᱷᱟᱨᱟᱜ ᱠᱟᱹᱱᱟᱹᱧ, ᱱᱚᱜᱼᱚᱭ ᱧᱮᱞ ᱢᱮ᱾ ᱛᱷᱟᱨ ᱛᱷᱟᱨ᱾ ᱟᱨ ᱚᱠᱟ ᱥᱮᱫ ᱠᱩᱰᱤ ᱥᱟᱵ ᱠᱟᱛᱮ ᱚᱠᱟ ᱥᱮᱫ? ᱤᱧ ᱯᱟᱴᱟ ᱧᱮᱞᱤᱧ ᱪᱟᱞᱟᱜ ᱠᱟᱱ ᱛᱟᱦᱮᱸᱫ᱾ ᱯᱟᱴᱟ ᱫᱚ ᱚᱠᱟ ᱥᱮᱫ ᱨᱮᱢ ᱚᱰᱟᱣ ᱠᱟᱜᱼᱟ? ᱦᱟᱱᱮ ᱦᱟᱱᱛᱮ ᱨᱮ᱾ ᱚ ᱦᱚᱸ, ᱵᱟᱹᱧ ᱧᱮᱞ ᱠᱟᱜᱼᱟ, ᱚᱠᱟ ᱯᱟᱲᱟᱣ ᱟᱠᱟᱱᱟ ᱠᱚ ᱥᱮ ᱵᱟᱹᱧ ᱞᱟᱹᱭ ᱫᱟᱲᱮᱭᱟᱜᱼᱟ᱾ ᱵᱟᱢ ᱧᱮᱞ ᱠᱟᱜᱼᱟ? ᱵᱟᱝ᱾ ᱫᱮ, ᱢᱤᱫ ᱫᱷᱟᱣ ᱪᱮᱫᱟᱜ ᱟᱵᱚ ᱴᱚᱞᱟ ᱦᱚᱲ ᱡᱚᱛᱚ ᱜᱮᱠᱚ ᱞᱟᱹᱭᱟ ᱱᱤᱛᱚᱜ, ᱢᱟᱱᱮ, ᱱᱤᱛᱚᱜ ᱴᱟᱭᱤᱢ ᱨᱮ ᱟᱢ ᱯᱟᱞᱮ ᱡᱚᱛᱚ ᱦᱚᱲᱟᱜ ᱯᱟᱴᱟ ᱠᱚ ᱠᱩᱢᱵᱽᱲᱩᱭᱮᱫᱼᱟ, ᱯᱟᱴᱟ ᱥᱟᱶᱛᱮ ᱱᱩᱠᱩ ᱦᱟᱹᱠᱩ ᱠᱚᱢ ᱠᱩᱢᱵᱽᱲᱩᱭᱮᱫ ᱠᱚᱣᱟ᱾ ᱯᱟᱴᱟ ᱥᱟᱞᱟᱜ ᱛᱮ? ᱯᱟᱴᱟ ᱨᱮ ᱦᱟᱹᱠᱩ ᱠᱚ ᱵᱟᱢ ᱯᱟᱲᱟᱜ ᱠᱟᱱᱟ, ᱱᱚᱣᱟ ᱯᱟᱴᱟ ᱦᱚᱸᱢ ᱯᱟᱨᱟᱢ ᱠᱩᱢᱵᱽᱲᱩᱭᱮᱫᱼᱟ᱾ ᱢᱟᱱᱮ ᱯᱟᱴᱟ ᱦᱚᱸᱧ ᱠᱩᱢᱵᱽᱲᱩᱭᱮᱫᱼᱟ, ᱦᱟᱹᱠᱩ ᱦᱚᱸᱧ ᱠᱩᱢᱵᱽᱲᱩᱭᱮᱫ ᱠᱚᱣᱟ᱾ ᱤᱧ ᱚᱱᱩᱢᱟᱱᱮᱧ, ᱦᱮᱸ, ᱟᱢ ᱠᱤᱪᱷᱤ ᱱᱟ ᱠᱤᱪᱷᱤ ᱱᱚᱰᱮᱢ ᱠᱟᱱᱰᱚᱢ ᱜᱷᱚᱴᱟᱣ ᱠᱟᱜ ᱜᱮᱭᱟ᱾ ᱢᱟᱱᱮ ᱠᱩᱢᱵᱽᱲᱩ ᱠᱟᱛᱮᱫ ᱜᱤᱧ ᱨᱩᱣᱟᱹᱲ ᱠᱟᱱᱟ᱾ ᱦᱳᱭ᱾ ᱟᱢ ᱧᱮᱞ ᱢᱮ, ᱛᱷᱩᱞᱤ ᱡᱷᱩᱞᱟᱹ ᱪᱮᱫ ᱦᱚᱸ ᱵᱟᱹᱱᱩᱜ ᱛᱤᱧᱟ, ᱦᱟᱹᱠᱩ ᱵᱟᱹᱧ ᱤᱫᱤ ᱠᱟᱜ ᱠᱚᱣᱟ᱾ ᱦᱮᱸ? ᱛᱚ ᱛᱤᱨᱮ ᱱᱚᱜᱼᱚᱭ ᱞᱮᱸᱜᱟ ᱛᱤ ᱱᱚᱜᱼᱚᱭ, ᱦᱮᱸ? ᱦᱳᱭ, ᱦᱳᱭ᱾ ᱱᱚᱜᱼᱚᱭ ᱡᱚᱡᱚᱢ ᱛᱤ᱾ ᱛᱟᱦᱞᱮ ᱡᱚᱡᱚᱢ ᱦᱚᱸ ᱯᱷᱟᱸᱠᱟ ᱜᱮᱭᱟ, ᱞᱮᱸᱜᱟ ᱦᱚᱸ ᱯᱷᱟᱸᱠᱟ ᱜᱮᱭᱟ᱾ ᱟᱹᱰᱤ ᱪᱟᱞᱟᱠ ᱜᱤᱫᱽᱨᱟᱹ᱾ ᱦᱟᱹᱠᱩ ᱩᱠᱩᱨᱤᱡ ᱠᱚ ᱯᱟᱴᱟ ᱩᱠᱩᱨᱤᱡ᱾ ᱤᱧ ᱫᱚ ᱠᱩᱢᱵᱽᱲᱩ, ᱵᱟᱱᱟᱨ ᱛᱤ ᱫᱮᱠᱷᱟᱣ ᱛᱟᱢ᱾ ᱦᱚᱲ ᱜᱮᱠᱚ ᱞᱟᱹᱭᱟ ᱥᱮ, ᱦᱚᱲ ᱜᱮᱠᱚ ᱞᱟᱹᱭᱟ ᱤᱧ ᱠᱩᱢᱵᱽᱲᱩ᱾ ᱦᱳᱭ, ᱟᱢᱟᱜ ᱠᱟᱛᱷᱟ ᱨᱮᱜᱮ, ᱦᱳᱭ᱾ ᱵᱟᱱᱟᱨ ᱛᱤ ᱢᱤᱫ ᱫᱷᱟᱣ ᱨᱤᱧ ᱫᱮᱠᱷᱟᱣᱟ᱾ ᱦᱚᱸ, ᱵᱟᱱᱟᱨ ᱛᱤ᱾ ᱦᱮᱸ? ᱦᱳᱭ᱾ ᱤᱱᱟᱹ ᱠᱷᱟᱱ ᱫᱚᱢ ᱯᱟᱹᱛᱭᱟᱹᱜᱼᱟ? ᱦᱳᱭ, ᱯᱟᱹᱛᱭᱟᱹᱜ ᱟᱹᱧ᱾ ᱢᱤᱫ ᱫᱷᱟᱣ ᱨᱮ ᱵᱟᱱᱟᱨ ᱛᱤᱧ ᱫᱮᱠᱷᱟᱣ ᱠᱷᱟᱱᱮᱢ ᱯᱟᱹᱛᱭᱟᱹᱣ ᱩᱛᱟᱹᱨᱚᱜᱼᱟ᱾ ᱦᱚᱸ, ᱯᱟᱹᱛᱭᱟᱹᱜ ᱟᱹᱧ᱾ ᱞᱮᱸᱜᱟ ᱡᱚᱡᱚᱢᱟᱜ ᱢᱤᱢᱤᱫᱴᱟᱝ ᱫᱚ ᱵᱟᱢ ᱯᱟᱹᱛᱭᱟᱹᱜᱼᱟ᱾ ᱵᱟᱹᱧ ᱯᱟᱹᱛᱭᱟᱹᱜᱼᱟ᱾ ᱦᱮᱸ? ᱵᱟᱱᱟᱨ ᱢᱟᱱᱮ ᱯᱟᱹᱪᱷᱞᱟᱹ ᱨᱮᱢ ᱩᱠᱩᱭ ᱞᱮᱠᱟᱧ ᱵᱩᱡᱷᱟᱹᱣᱮᱫᱼᱟ᱾ ᱟᱪᱪᱷᱟ, ᱧᱮᱞ ᱢᱮ, ᱵᱟᱨᱭᱟ ᱛᱤ ᱱᱚᱜᱼᱚᱭ, ᱱᱚᱜᱼᱚᱭ᱾ ᱦᱮᱸ? ᱱᱚᱜᱼᱚᱭ ᱵᱟᱨᱭᱟ ᱛᱤ, ᱱᱚᱜᱼᱚᱭ ᱞᱮᱸᱜᱟ, ᱱᱚᱜᱼᱚᱭ ᱡᱚᱡᱚᱢ, ᱱᱚᱜᱼᱚᱭ ᱞᱮᱸᱜᱟ, ᱱᱚᱜᱼᱚᱭ ᱡᱚᱡᱚᱢ᱾ ᱦᱩᱭᱱᱟ? ᱯᱟᱹᱛᱭᱟᱹᱣ ᱮᱱᱟᱢ? ᱱᱚᱣᱟ ᱠᱟᱴᱟ ᱫᱚ ᱪᱮᱫᱟᱜ ᱱᱚᱝᱠᱟᱱᱮᱫ ᱛᱟᱢᱟ? ᱴᱷᱮᱥᱟᱨᱮᱫ ᱛᱟᱢᱟ? ᱭᱟ, ᱴᱷᱮᱥᱟ ᱢᱟᱱᱮ ᱟᱫᱚ ᱤᱧ ᱡᱟᱦᱟᱸ ᱞᱮᱠᱟᱧ ᱛᱤᱸᱜᱩᱭᱮᱱ, ᱤᱧᱟᱹᱜ ᱠᱟᱴᱟ ᱠᱟᱱᱟ, ᱤᱧ ᱡᱟᱦᱟᱸ ᱞᱮᱠᱟ ᱥᱴᱟᱭᱤᱞ ᱛᱤᱧ ᱛᱤᱸᱜᱩᱭᱮᱱ, ᱚᱱᱟ ᱨᱮᱫᱚ ᱟᱢ ᱫᱚ ᱟᱢ ᱠᱤᱪᱷᱩ ᱱᱟ ᱠᱤᱪᱷᱩ ᱠᱩᱢᱵᱽᱲᱩ ᱠᱟᱜ ᱜᱮᱭᱟᱢ ᱦᱟᱞᱟ᱾ ᱟᱢ ᱵᱟᱢ ᱯᱟᱹᱛᱭᱟᱹᱜ ᱜᱮᱭᱟ᱾ ᱢᱟ ᱫᱮᱭᱟ ᱟᱹᱪᱩᱨᱚᱜ ᱛᱟᱢ ᱥᱮ᱾ ᱫᱮᱭᱟ ᱟᱹᱪᱩᱨ ᱫᱚ ᱵᱟᱝᱟ᱾ ᱟᱪᱪᱷᱟ᱾ ᱱᱚᱜᱼᱚᱭ, ᱱᱚᱜᱼᱚᱭ ᱵᱟᱱᱟᱨ ᱛᱤ ᱱᱚᱜᱼᱚᱭ᱾ ᱱᱚᱝᱠᱟ ᱫᱚ ᱵᱟᱝᱟ, ᱵᱩᱡᱷᱟᱹᱣ ᱠᱮᱜ ᱟᱢ ᱠᱟᱱᱫᱽᱨᱟ? ᱟᱢ ᱦᱟᱪᱮ ᱟᱹᱪᱩᱨᱚᱜ ᱢᱮ ᱥᱮ, ᱫᱮᱭᱟ ᱥᱮᱫ ᱤᱧ ᱥᱮᱱ ᱟᱹᱪᱩᱨᱚᱜ ᱢᱮ᱾ ᱦᱮᱸ? ᱟᱹᱪᱩᱨᱚᱜ ᱢᱮ᱾ ᱟᱹᱪᱩᱨ? ᱦᱮᱸ, ᱟᱹᱪᱩᱨᱚᱜ ᱢᱮ᱾ ᱟᱹᱪᱩᱨ ᱞᱮᱠᱷᱟᱱ ᱚᱱᱩᱢᱟᱱ ᱢᱮ, ᱟᱢ ᱛᱮᱦᱮᱧ ᱯᱟᱴᱟ ᱠᱩᱢᱵᱽᱲᱩ ᱠᱟᱛᱮ ᱜᱮᱢ ᱦᱤᱡᱩᱜ ᱠᱟᱱᱟ, ᱵᱟᱠᱷᱟᱱ ᱦᱟᱹᱠᱩ ᱢᱮᱱᱟᱜ ᱠᱚᱣᱟ᱾ ᱟᱹᱪᱩᱨ ᱞᱮᱠᱷᱟᱱᱮᱢ ᱯᱟᱹᱛᱭᱟᱹᱜᱼᱟ ᱛᱚ? ᱩᱠᱩᱭᱮᱫ ᱠᱚᱣᱟᱢ᱾ ᱯᱟᱹᱪᱷᱞᱟᱹ ᱥᱮᱱ ᱛᱚ? ᱦᱳᱭ᱾ ᱦᱮᱸ? ᱦᱳᱭ᱾ ᱟᱹᱪᱩᱨᱚᱜ ᱟᱹᱧ ᱛᱚ? ᱟᱹᱪᱩᱨᱚᱜ ᱢᱮ᱾ ᱱᱚᱜᱼᱚᱭ, ᱧᱮᱞ ᱢᱮ᱾ ᱚᱱᱟ, ᱱᱚᱣᱟ ᱫᱚ ᱪᱮᱫ ᱧᱮᱞᱚᱜ ᱠᱟᱱᱟ? ᱦᱮᱸ, ᱦᱮᱸ᱾ ᱟᱹᱪᱩᱨᱚᱜ ᱢᱮ, ᱟᱹᱪᱩᱨᱚᱜ, ᱟᱹᱪᱩᱨᱚᱜ ᱢᱮ᱾ ᱦᱟᱯᱮ, ᱟᱹᱪᱩᱨᱚᱜ᱾ ᱦᱟᱯᱮ, ᱥᱩᱠᱩᱞ, ᱦᱟᱯᱮ᱾ ᱦᱟᱯᱮ, ᱥᱩᱠᱩᱞ᱾ ᱱᱚᱣᱟ, ᱚᱱᱟ, ᱪᱮᱞᱮ? ᱪᱮᱫ ᱞᱮᱠᱟ ᱠᱟᱱ ᱨᱮ? ᱮᱭᱟ, ᱥᱩᱠᱚᱞ, ᱦᱮᱸ? ᱱᱚᱣᱟ ᱫᱚ ᱭᱟ, ᱱᱚᱣᱟ ᱯᱟᱴᱟ ᱚᱠᱟ ᱠᱷᱚᱱᱮᱢ ᱟᱹᱜᱩ ᱠᱮᱫᱟ? ᱤᱧᱟᱹᱜ ᱯᱟᱴᱟ ᱜᱮᱭᱟ᱾ ᱟᱢᱟᱜ ᱯᱟᱴᱟ ᱠᱟᱱᱟ? ᱤᱧᱟᱹᱜ ᱯᱟᱴᱟ ᱚᱸᱰᱮᱧ ᱚᱰᱟᱣ ᱞᱮᱜᱼᱟ, ᱚᱱᱟᱜᱤᱧ ᱟᱹᱜᱩ᱾ ᱟᱢᱟᱜ ᱯᱟᱴᱟ ᱛᱮ ᱟᱨ ᱵᱟᱢ ᱵᱟᱲᱟᱭᱟ, ᱟᱢᱟᱜ ᱯᱟᱴᱟ ᱪᱤᱠᱟᱹᱛᱮ? ᱱᱚᱣᱟ ᱢᱟ ᱤᱧᱟᱹᱜ ᱯᱟᱴᱟ ᱠᱟᱱᱟ᱾ ᱦᱮᱸ? ᱦᱳᱭ, ᱤᱧᱟᱹᱜ ᱯᱟᱴᱟ ᱠᱟᱱᱟ, ᱦᱟᱱᱮ ᱦᱟᱸᱰᱮᱧ ᱚᱰᱟᱣ ᱞᱮᱜᱼᱟ᱾ ᱟᱢᱟᱜ ᱯᱟᱴᱟ ᱠᱟᱱᱟ? ᱟᱫᱚ ᱚᱱᱟ ᱱᱟᱣᱟ ᱤᱭᱟᱹ ᱠᱟᱱᱟ, ᱵᱟᱵᱮᱨ ᱠᱟᱱᱟ, ᱱᱟᱣᱟ ᱠᱚᱧᱪᱟ ᱠᱟᱱᱟ, ᱤᱧ ᱵᱟ, ᱥᱩᱠᱚᱞ, ᱵᱟᱝᱟ, ᱤᱧᱟᱹᱜ ᱯᱟᱴᱟ ᱱᱚᱣᱟ ᱫᱚ ᱤᱧᱟᱹᱜ᱾ ᱟᱢᱟᱜ ᱫᱚ ᱧᱩᱛᱩᱢ ᱚᱠᱟᱨᱮ ᱚᱞ ᱟᱠᱟᱱᱟ? ᱧᱩᱛᱩᱢ? ᱯᱟᱴᱟ ᱨᱮ ᱚᱠᱚᱭ ᱠᱚ ᱧᱩᱛᱩᱢ? ᱥᱩᱠᱚᱞ, ᱱᱚᱰᱮ ᱫᱚ ᱪᱮᱫ ᱵᱤᱱ ᱦᱩᱨᱤ ᱠᱟᱜᱼᱟ? ᱦᱤᱞᱤ ᱫᱚ ᱧᱮᱞ ᱢᱮ ᱦᱮᱞᱟ᱾ ᱛᱮᱦᱮᱧ ᱦᱚᱞᱟ ᱜᱮ ᱵᱩᱡᱷᱟᱹᱣ, ᱦᱟᱸᱰᱮ ᱟᱞᱮᱭᱟᱜ ᱱᱚᱣᱟ ᱤᱭᱟᱹ ᱵᱟᱹᱭᱦᱟᱹᱲ ᱴᱷᱮᱱ ᱯᱟᱴᱟᱧ ᱚᱰᱟᱣ ᱞᱮᱜᱼᱟ᱾ ᱱᱩᱭ ᱠᱟᱸᱫᱽᱨᱟ ᱪᱮᱫ ᱢᱮᱛᱟᱭ, ᱤᱧᱟᱹᱜ ᱯᱟᱴᱟ ᱠᱟᱱᱟ, ᱟᱨ ᱠᱩᱢᱵᱽᱲᱩ ᱟᱹᱜᱩ ᱠᱟᱜᱼᱟᱭ᱾ ᱟᱨ ᱤᱧ ᱢᱟᱱᱮ ᱫᱤᱱ ᱵᱮᱲᱟ ᱰᱤᱵᱤ ᱫᱮᱠᱷᱟᱧ ᱠᱟᱱᱟ, ᱞᱟᱹᱭᱮᱫᱼᱟᱭ ᱤᱧ ᱫᱚ ᱵᱟᱝᱟ, ᱟᱢᱟᱜ, ᱟᱡᱟᱜ ᱯᱟᱴᱟ ᱠᱟᱱᱟ᱾ ᱪᱮᱫ ᱮᱢ ᱞᱟᱹᱭᱟ? ᱱᱩᱭ ᱠᱩᱢᱵᱽᱲᱩ ᱫᱚ ᱫᱤᱱ ᱜᱮ ᱯᱟᱴᱟᱭ ᱠᱩᱢᱵᱽᱲᱩᱭᱮᱫ ᱛᱟᱠᱚᱣᱟ᱾ ᱦᱚᱞᱟ ᱡᱮ ᱟᱞᱮ ᱚᱱᱟ ᱡᱮ ᱵᱷᱤᱛᱤᱨ ᱚᱱᱟ ᱜᱟᱹᱦᱤᱨ ᱵᱟᱹᱫᱽ ᱞᱮ ᱚᱴᱟᱣ ᱞᱮᱜᱼᱟ᱾ ᱦᱳᱭ, ᱦᱳᱭ, ᱯᱟᱴᱟ᱾ ᱟᱯᱮᱭᱟᱜ, ᱦᱳᱭ, ᱜᱟᱹᱦᱤᱨ ᱵᱟᱹᱫᱽ᱾ ᱦᱳᱭ, ᱚᱰᱟᱣ ᱞᱮᱜᱼᱟ ᱞᱮ᱾ ᱠᱩᱢᱵᱽᱲᱩ ᱟᱠᱟᱫ ᱛᱟᱞᱮᱭᱟ ᱯᱟᱨᱟ᱾ ᱦᱤᱞᱤ, ᱚᱱᱠᱟ ᱠᱟᱛᱷᱟ ᱵᱟᱵᱤᱱ ᱞᱟᱹᱭ ᱫᱟᱲᱮᱭᱟᱜᱼᱟ᱾ ᱠᱩᱢᱵᱽᱲᱩ ᱵᱟᱵᱤᱱ ᱫᱚᱥ ᱫᱟᱲᱮᱭᱟᱹᱧᱟ᱾ ᱪᱮᱫ ᱠᱩᱢᱵᱽᱲᱩ ᱵᱟᱝᱟ? ᱡᱚᱛᱚ ᱦᱚᱲ, ᱴᱚᱞᱟ ᱦᱚᱲ ᱠᱚ ᱞᱟᱹᱭᱮᱜᱼᱟ, ᱟᱢ ᱜᱮ ᱯᱟᱨᱟ ᱦᱟᱹᱠᱩᱢ ᱠᱩᱢᱵᱽᱲᱩᱭᱮᱫ ᱠᱚᱣᱟ᱾ ᱧᱮᱞ ᱢᱮ, ᱚᱠᱟ ᱯᱟᱴᱟ ᱨᱮ, ᱚᱠᱟ ᱢᱟᱱᱮ ᱡᱟᱞᱟᱢ ᱠᱚᱨᱮ ᱦᱟᱹᱠᱩ ᱵᱟᱢ ᱧᱟᱢᱮᱫ ᱠᱚᱣᱟ, ᱚᱱᱟ ᱯᱟᱴᱟ ᱨᱮᱦᱚᱸᱢ ᱥᱩᱠᱩᱞ, ᱠᱩᱢᱵᱽᱲᱩᱭᱮᱫ᱾ ᱱᱚᱰᱮ ᱟᱢ ᱡᱮᱢ ᱞᱟᱹᱭ ᱠᱮᱜᱼᱟ ᱟᱢᱟᱜ ᱯᱟᱴᱟ ᱠᱟᱱᱟ, ᱱᱚᱣᱟ ᱧᱩᱛᱩᱢ ᱚᱞ ᱟᱠᱟᱱᱟ ᱟᱢᱟᱜ ᱯᱟᱴᱟ᱾ ᱯᱟᱴᱟ ᱨᱮ ᱚᱠᱚᱭ ᱛᱤᱥ ᱠᱚ ᱧᱩᱛᱩᱢ ᱚᱞ ᱠᱟᱜᱼᱟ? ᱛᱚᱵᱮ ᱱᱚᱣᱟ ᱫᱚ ᱤᱧᱟᱹᱜ ᱠᱟᱱᱟ, ᱤᱧᱤᱧ ᱵᱟᱹᱭᱥᱟᱹᱣ ᱦᱚᱴᱚ ᱞᱮᱜᱼᱟ ᱦᱚᱞᱟ᱾ ᱯᱟᱴᱟ ᱵᱮᱱᱟᱣ ᱢᱟ ᱵᱟᱢ ᱫᱟᱲᱮᱭᱟᱜᱼᱟ, ᱱᱚᱰᱮ ᱯᱟᱴᱟ ᱠᱩᱢᱵᱽᱲᱩ ᱠᱟᱛᱮ ᱞᱟᱹᱭᱟ ᱪᱮᱫ ᱢᱟᱥᱮ ᱤᱧᱟᱹᱜ ᱯᱟᱴᱟ᱾ ᱱᱚᱛᱮ ᱢᱮ᱾ ᱟᱸᱡᱚᱢ ᱵᱤᱱ, ᱦᱟᱯᱮ, ᱦᱟᱯᱮ, ᱫᱟᱞᱮᱧ ᱢᱤᱫ ᱫᱮᱠᱷᱟ ᱜᱮ᱾ ᱥᱩᱠᱩᱞ, ᱠᱟᱛᱷᱟ ᱟᱸᱡᱚᱢ ᱢᱮ᱾ ᱵᱮᱥ, ᱵᱮᱥ, ᱯᱟᱴᱟᱢ ᱱᱚᱛᱮ ᱥᱮ ᱵᱟᱝ? ᱦᱤᱞᱤ, ᱠᱟᱛᱷᱟ ᱟᱸᱡᱚᱢ ᱵᱤᱱ᱾ ᱚᱱᱠᱟ ᱠᱟᱛᱷᱟ ᱫᱚ ᱵᱟᱝ, ᱱᱚᱣᱟ ᱫᱚ ᱤᱧᱟᱹᱜ ᱠᱟᱱᱟ᱾ ᱟᱢᱟᱜ ᱠᱟᱱᱟ? ᱦᱳᱭ᱾ ᱟᱢᱟᱜ ᱠᱟᱱᱟ? ᱦᱳᱭ, ᱤᱧᱟᱹᱜ ᱠᱟᱱᱟ᱾ ᱦᱟᱹᱠᱩ ᱠᱩᱢᱵᱽᱲᱩ ᱠᱟᱛᱮ ᱯᱟᱴᱟ ᱦᱚᱲ ᱪᱮᱫᱟᱜ ᱛᱮ ᱠᱩᱢᱵᱽᱲᱩ ᱢᱮᱛᱟᱢ ᱠᱟᱱᱟ? ᱩᱱᱠᱩ ᱪᱮᱫᱟᱜ ᱠᱚ ᱞᱟᱹᱭᱟ, ᱤᱧ ᱫᱚ ᱵᱟᱹᱧ ᱞᱟᱹᱭ ᱫᱟ᱾ ᱟᱹᱵᱤᱱ ᱪᱟᱞᱟᱣ ᱦᱚᱪᱚᱧ ᱚᱠᱟᱛᱮᱢ ᱪᱟᱞᱟᱜᱼᱟ? ᱧᱮᱞᱟᱢ ᱱᱟ, ᱚᱱᱟ ᱠᱩᱲᱤ ᱛᱤᱧ ᱦᱟᱯᱮ, ᱧᱮᱞᱟᱢ᱾ ᱦᱟᱯᱮ, ᱵᱚᱛᱚᱨ ᱵᱟᱢ ᱵᱩᱡᱷᱟᱹᱣᱮᱜᱼᱟ? ᱞᱟᱡᱟᱣ ᱵᱟᱢ ᱵᱩᱡᱷᱟᱹᱣᱮᱜᱼᱟ? ᱯᱟᱴᱟ ᱠᱩᱢᱵᱽᱲᱩᱭᱟ᱾ ᱦᱟᱯᱮ, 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 ᱤᱧ ᱫᱚ ᱪᱟᱞᱟᱣ ᱦᱚᱪᱚᱧ ᱵᱤᱱ, ᱤᱧ ᱫᱚ ᱠᱩᱢᱵᱽᱲᱩ ᱫᱚ ᱵᱟᱝ᱾ ᱪᱟᱞᱟᱣ ᱠᱚᱫᱚ ᱵᱟᱝᱟ᱾ ᱢᱟ, ᱥᱟᱵᱮ ᱠᱟᱹᱱᱟᱹᱧ, ᱫᱟᱞᱮ ᱢᱮ ᱛᱟᱢ᱾ ᱠᱩᱢᱵᱽᱲᱩ ᱫᱚ, ᱠᱩᱢᱵᱽᱲᱩ ᱫᱚ ᱵᱟᱝ ᱠᱟᱹᱱᱟᱹᱧ᱾ ᱟᱹᱵᱤᱱ ᱫᱚ ᱚᱱᱠᱟ ᱟᱨ ᱢᱤᱫ ᱫᱮᱠᱷᱟ ᱛᱷᱟᱯᱟᱭ ᱢᱮ᱾ ᱚᱱᱠᱟ ᱫᱟᱞ ᱫᱟᱞ ᱫᱚ ᱵᱟᱝᱟ, ᱚᱱᱠᱟ ᱵᱟᱢ ᱯᱟᱹᱛᱭᱟᱹᱜ ᱠᱟᱱᱟ, ᱵᱟᱢ ᱯᱟᱹᱛᱭᱟᱹᱜ ᱠᱟᱱᱟ᱾ ᱟᱨ ᱢᱤᱫ ᱫᱮᱠᱷᱟ ᱫᱟᱞ ᱫᱟᱞ ᱫᱚ ᱵᱟᱝᱟ᱾ ᱤᱧ ᱦᱚᱸ ᱫᱟᱫᱟᱞ ᱫᱚᱧ ᱵᱟᱲᱟᱭᱟ, ᱚᱱᱠᱟ ᱫᱟᱞ ᱫᱟᱞ ᱫᱚ ᱵᱟᱝᱟ᱾ ᱵᱟᱹᱦᱩ ᱧᱮᱞ ᱢᱮ᱾ ᱯᱟᱴᱟ ᱠᱚᱫᱚ ᱵᱟᱹᱞᱤᱧ ᱮᱢᱚᱜᱼᱟ᱾ ᱦᱤᱞᱤ, ᱚᱱᱟ ᱯᱟᱴᱟ ᱫᱚ ᱤᱧᱟᱹᱜ ᱯᱟᱴᱟ ᱠᱟᱱᱟ᱾ ᱟᱞᱮᱭᱟᱜ ᱯᱟᱴᱟ ᱠᱟᱱᱟ, ᱤᱧᱟᱹᱜ ᱯᱟᱴᱟ ᱠᱟᱱᱟ᱾ ᱤᱧ ᱫᱚ ᱵᱟᱹᱧ ᱠᱩᱢᱵᱽᱲᱩ ᱟᱨ ᱛᱤᱱᱟᱹᱜ ᱯᱟᱴᱟ ᱚᱲᱟᱜ ᱮᱢ ᱤᱫᱤ ᱟᱠᱟᱫ ᱛᱮ ᱫᱚᱦᱚ ᱠᱟᱜ ᱞᱚᱜᱚᱱ ᱞᱟᱹᱭ ᱢᱮ᱾ ᱟᱨ ᱛᱤᱱᱟᱹᱜ ᱯᱟᱴᱟ ᱛᱮᱢ ᱤᱫᱤ ᱟᱠᱟᱫ ᱛᱟᱠᱚ ᱞᱟᱹᱭ ᱢᱮ᱾ ᱚᱱᱟ ᱫᱟᱞᱮ ᱢᱮ, ᱯᱟᱹᱛᱭᱟᱹᱣ ᱵᱟᱭ ᱯᱟᱹᱛᱭᱟᱹᱜ ᱠᱟᱱᱟ᱾ ᱯᱟᱹᱛᱭᱟᱹᱣ ᱦᱚᱸ ᱵᱟᱭ ᱯᱟᱹᱛᱭᱟᱹᱜ ᱠᱟᱱᱟ᱾ ᱤᱧᱟᱹᱜ ᱯᱟᱴᱟ ᱠᱟᱱᱟ, ᱟᱹᱵᱤᱱ᱾ ᱟᱹᱰᱤ ᱰᱷᱤᱴᱟᱹ ᱦᱚᱲ ᱫᱮᱭᱟ᱾ ᱟᱹᱰᱤ ᱰᱷᱤᱴᱟᱹ ᱫᱚ ᱢᱟᱥᱮ᱾ ᱵᱟᱝ, ᱤᱧᱟᱹᱜ ᱯᱟᱴᱟ ᱠᱟᱱᱟ ᱚᱱᱟ ᱫᱚ᱾ ᱟᱸᱡᱚᱢ ᱢᱮ, ᱟᱸᱡᱚᱢ ᱢᱮ ᱠᱟᱸᱫᱽᱨᱟ᱾ ᱦᱮᱸ᱾ ᱱᱚᱝᱠᱟ ᱫᱚ ᱟᱞᱚᱢ ᱠᱩᱢᱵᱽᱲᱩ ᱵᱟᱲᱟᱭᱟ ᱛᱟᱠᱚᱣᱟ᱾ ᱦᱮᱸ, ᱦᱮᱸ, ᱦᱟᱹᱠᱩ ᱠᱚᱢᱟ ᱤᱫᱤ ᱪᱟᱵᱟ ᱟᱠᱟᱫ ᱠᱚᱣᱟ, ᱚᱠᱟ ᱠᱚᱨᱮᱢ ᱩᱠᱩ ᱟᱠᱟᱫ ᱠᱚᱣᱟ? ᱱᱩᱭ ᱫᱚ ᱟᱹᱰᱤ ᱪᱟᱞᱟᱠ ᱟᱭ, ᱱᱩᱭ ᱫᱚ ᱟᱹᱰᱤ ᱱᱚᱣᱟ ᱫᱚ ᱤᱧᱟᱹᱜ ᱠᱟᱱᱟ᱾ ᱤᱧᱟᱹᱜ ᱠᱟᱱᱟ᱾ ᱢᱟᱨᱩᱴ ᱠᱟᱭ ᱢᱮ ᱱᱩᱭ ᱥᱟᱶ᱾ ᱫᱮᱵᱮ ᱯᱟᱹᱛᱭᱟᱹᱣ ᱵᱟᱭ ᱯᱟᱹᱛᱭᱟᱹᱜ ᱠᱟᱱᱟ᱾ ᱭᱟ, ᱟᱸᱡᱚᱢ, ᱟᱸᱡᱚᱢ ᱢᱮ ᱠᱟᱸᱫᱽᱨᱟ᱾ ᱢᱤᱫᱴᱤᱡ ᱵᱟᱹᱦᱩ ᱠᱩᱲᱤ, ᱛᱤᱱᱟᱹᱜ ᱴᱚᱞᱟ ᱨᱤᱱᱤᱡ ᱵᱟᱹᱦᱩ ᱠᱩᱲᱤ ᱴᱷᱮᱱ ᱠᱷᱚᱱ ᱢᱟᱱᱮ ᱠᱩᱲᱤ ᱦᱚᱯᱚᱱ ᱫᱚ ᱫᱟᱞᱮᱢ ᱡᱚᱢᱮ, ᱞᱟᱡᱟᱣ ᱵᱟᱢ ᱵᱩᱡᱷᱟᱹᱣᱮᱜᱼᱟ? ᱦᱮᱸ? ᱭᱟ, ᱦᱟᱴᱟ ᱠᱟᱴᱟ ᱠᱚᱲᱟ ᱠᱟᱱᱟᱢ, ᱦᱮᱞᱟ, ᱡᱩᱫᱤ ᱚᱱᱟ ᱦᱟᱹᱠᱩ ᱡᱚᱢ ᱥᱟᱱᱟᱭᱮᱫ ᱢᱮᱭᱟ, ᱦᱟᱴ ᱯᱟᱛᱟ ᱨᱮ ᱠᱤᱨᱤᱧ ᱟᱹᱜᱩ ᱠᱚᱢ, ᱭᱟ᱾ ᱠᱤᱝᱵᱟ ᱢᱤᱫᱴᱤᱡ ᱯᱟᱴᱟ ᱛᱮᱭᱟᱨ ᱦᱚᱪᱚ ᱠᱚᱢ ᱥᱮ᱾ ᱟᱞᱚ ᱵᱤᱱ ᱫᱟᱞᱤᱧᱟ, ᱤᱧ ᱫᱚ᱾ ᱵᱟᱹᱞᱤᱧ ᱫᱟᱞ ᱢᱮᱭᱟ, ᱵᱟᱹᱜᱤᱭᱟᱢᱟᱞᱤᱧ᱾ ᱡᱚᱛᱚ ᱴᱚᱞᱟ ᱦᱚᱲ ᱢᱮᱱᱮ ᱠᱷᱟᱹᱞᱤ ᱠᱷᱟᱹᱞᱤ ᱱᱟᱛᱮ ᱠᱩᱢᱵᱽᱲᱩ ᱢᱮᱱᱛᱮ, ᱦᱟᱹᱠᱩ ᱠᱩᱢᱵᱽᱲᱩ, ᱯᱟᱴᱟ ᱠᱩᱢᱵᱽᱲᱩ ᱢᱮᱱᱛᱮ, ᱰᱚᱝᱠᱟ ᱵᱟᱲᱟᱜ ᱠᱟᱱᱟ᱾ ᱟᱞᱚ ᱵᱤᱱ ᱫᱟᱞᱤᱧᱟ, ᱤᱧ ᱫᱚ᱾ ᱟᱞᱚ ᱵᱤᱱ ᱫᱟᱞᱤᱧᱟ, ᱤᱧ ᱫᱚ᱾ ᱱᱤᱛ ᱠᱷᱟᱱ ᱫᱚᱢ ᱨᱟᱜᱮᱜᱼᱟ᱾ ᱦᱮᱸ? ᱮᱱᱟᱝ ᱨᱮ ᱯᱟᱹᱛᱭᱟᱹᱣ ᱵᱟᱹᱱᱩᱜ᱾ ᱦᱟᱯᱮ, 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 ᱦᱟᱯᱮ᱾ ᱟᱨ ᱵᱟᱹᱧ ᱠᱩᱢᱵᱽᱲᱩᱭᱟ, ᱟᱫᱚ ᱵᱟᱹᱧ ᱠᱩᱢᱵᱽᱲᱩᱭᱟ᱾ ᱵᱟᱹᱧ ᱠᱩᱢᱵᱽᱲᱩᱭᱟ᱾ ᱵᱟᱢ ᱠᱩᱢᱵᱽᱲᱩᱭᱟ ᱛᱚ? ᱵᱟᱝ, ᱟᱫᱚ ᱯᱟᱴᱟ ᱵᱟᱢ ᱠᱩᱢᱵᱽᱲᱩᱭᱟ? ᱛᱤᱱᱟᱹᱜ ᱯᱟᱴᱟᱢ ᱤᱫᱤ ᱟᱠᱟᱫ ᱛᱟᱠᱚᱣᱟ ᱚᱲᱟᱜ ᱡᱷᱚᱛᱚ ᱵᱚᱲᱚ ᱛᱮᱦᱮᱧ ᱠᱷᱚᱱ ᱯᱟᱴᱟ ᱫᱚ ᱵᱟᱹᱧ ᱠᱩᱢᱵᱽᱲᱩᱭᱟ, ᱠᱷᱟᱹᱞᱤ ᱦᱟᱹᱠᱩ ᱛᱤᱧ ᱠᱩᱢᱵᱽᱲᱩ ᱠᱚᱣᱟ᱾ ᱟᱨ ᱞᱟᱹᱜᱤᱫ ᱦᱟᱹᱠᱩ᱾ ᱵᱟᱝ, ᱵᱟᱝ᱾ ᱟᱢ ᱦᱟᱴᱟ ᱠᱟᱴᱟ ᱠᱚᱲᱟ ᱠᱟᱱᱟᱢ᱾ ᱦᱮᱸ, ᱦᱮᱸ᱾ ᱦᱮᱞᱟ, ᱟᱢ ᱢᱤᱫᱴᱤᱡ ᱟᱵᱚ ᱢᱟ ᱰᱟᱹᱦᱤ ᱫᱤᱥᱚᱢ, ᱵᱤᱨ ᱫᱤᱥᱚᱢ ᱠᱟᱱᱟ, ᱢᱟᱫ ᱚᱵᱷᱟᱵ ᱠᱚᱦᱚᱸ ᱵᱟᱹᱪᱩᱜ ᱛᱟᱵᱚᱱᱟ᱾ ᱦᱮᱸ᱾ ᱦᱮᱞᱟ, ᱢᱟᱫ ᱛᱟᱹᱱᱤᱡ ᱛᱮᱭᱟᱨ ᱦᱚᱪᱚ ᱠᱚᱢᱮ ᱯᱟᱴᱟ᱾ ᱦᱮᱞᱟ, ᱟᱢ ᱱᱤᱡᱮᱨᱟᱜ ᱯᱟᱴᱟ ᱱᱤᱡᱮ ᱚᱰᱟᱣ ᱢᱮᱥᱮ, ᱚᱠᱚᱭ ᱤᱫᱤ ᱛᱟᱢᱟᱭ? ᱦᱮᱞᱟ᱾ ᱠᱩᱢᱵᱽᱲᱩᱭ ᱦᱮᱡ ᱟᱠᱟᱱᱟ᱾ ᱦᱟᱯᱮ, ᱦᱟᱯᱮ, ᱫᱟᱞ ᱟᱫᱚ ᱵᱟᱝ᱾ ᱱᱤᱡᱮ ᱯᱟᱴᱟ ᱛᱮᱭᱟᱨ ᱦᱚᱪᱚᱢ, ᱵᱟᱠᱷᱟᱱ ᱫᱚ ᱦᱟᱴ ᱠᱚᱨᱮ ᱦᱚᱸ ᱡᱟᱞᱟᱢ ᱠᱚ ᱧᱟᱢᱚᱜ ᱠᱟᱱᱟ, ᱯᱩᱭᱥᱟᱹ ᱮᱢ ᱠᱟᱛᱮ ᱡᱟᱞᱟᱢ ᱦᱚᱸᱢ ᱠᱤᱨᱤᱧ ᱟᱹᱜᱩᱭᱟ᱾ ᱚᱱᱟ ᱦᱚᱸ ᱢᱤᱫᱴᱤᱡ ᱱᱚᱣᱟ ᱦᱚᱸ ᱡᱩᱫᱤ ᱵᱟᱢ ᱫᱟᱲᱮᱭᱟᱜ ᱠᱟᱱᱟ, ᱛᱚᱵᱮ ᱠᱷᱟᱱ ᱫᱚ ᱪᱷᱚᱠᱚ ᱠᱚᱨᱮ, ᱦᱟᱴ ᱠᱚᱨᱮ ᱦᱟᱹᱠᱩ ᱨᱟᱠᱟᱵᱮᱫ ᱠᱚᱣᱟ ᱠᱚ, ᱠᱤᱨᱤᱧ ᱟᱹᱜᱩ ᱠᱚᱣᱟᱢ᱾ ᱦᱳᱭ, ᱦᱳᱭ᱾ ᱦᱳᱭ, ᱟᱫᱚ ᱵᱟᱹᱧ ᱠᱩᱢᱵᱽᱲᱩᱭᱟ ᱛᱮᱦᱮᱧ ᱠᱷᱚᱡ᱾ ᱦᱮᱞᱟ, ᱵᱟᱢ ᱠᱩᱢᱵᱽᱲᱩᱭᱟ ᱛᱚ? ᱜᱚᱴᱟ ᱟᱢᱟᱜ ᱧᱩᱛᱩᱢ ᱢᱟᱱᱮ ᱠᱩᱢᱵᱽᱲᱩ ᱢᱮᱱᱛᱮ ᱢᱮᱛᱟᱢ ᱠᱟᱱᱟ ᱠᱚ, ᱚᱱᱟ ᱵᱮᱥᱮᱢ ᱵᱩᱡᱷᱟᱹᱣᱮᱫᱼᱟ? ᱦᱳᱭ᱾ ᱵᱟᱝ, ᱛᱮᱦᱮᱧ ᱠᱷᱚᱡ ᱵᱟᱹᱧ ᱠᱩᱢᱵᱽᱲᱩᱭᱟ, ᱫᱮ, ᱟᱲᱟᱜ ᱤᱧ ᱵᱤᱱ᱾ ᱵᱟᱢ ᱠᱩᱢᱵᱽᱲᱩᱭᱟ ᱛᱚ? ᱟᱨ ᱛᱤᱱᱟᱹᱜ ᱯᱟᱴᱟ ᱠᱚᱢ ᱤᱫᱤ ᱟᱠᱟᱫ ᱛᱟᱠᱚᱣᱟ ᱚᱲᱟᱜ, ᱚᱱᱟ ᱡᱷᱚᱛᱚ ᱮᱢ ᱪᱟᱵᱟ ᱟᱠᱟᱫ ᱛᱟᱠᱚ ᱢᱮ᱾ ᱟᱨ ᱟᱞᱮᱭᱟᱜ ᱯᱟᱴᱟ ᱦᱚᱸ ᱟᱹᱜᱩ ᱦᱚᱴᱚ ᱠᱟᱜ ᱢᱮ ᱚᱲᱟᱜ ᱛᱮ᱾ ᱦᱳᱭ, ᱦᱳᱭ᱾ ᱟᱨ ᱵᱟᱠᱷᱟᱱ ᱦᱟᱸᱜ ᱮᱢᱟᱢᱟᱞᱟᱝ ᱦᱟᱸᱜ᱾ ᱪᱟᱞᱟᱣ ᱦᱚᱪᱚᱧ ᱦᱤᱞᱤ ᱴᱷᱮᱱ ᱦᱟᱺᱰᱤ ᱦᱚᱸ ᱢᱮᱱᱟᱜᱼᱟ, ᱯᱟᱴᱟ ᱟᱹᱜᱩ ᱦᱚᱴᱚ ᱠᱟᱜ ᱢᱮ, ᱦᱟᱺᱰᱤ ᱫᱚ ᱤᱧ ᱦᱚᱸ ᱧᱩ ᱛᱚᱨᱟᱭ ᱢᱮ ᱱᱟᱜ᱾ ᱦᱳᱭ᱾ ᱪᱟᱞᱟᱣ ᱦᱚᱪᱚᱧ ᱵᱤᱱ᱾ ᱵᱟᱢ ᱠᱩᱢᱵᱽᱲᱩᱭᱟ ᱛᱚ? ᱵᱟᱝ, ᱵᱟᱹᱧ ᱠᱩᱢᱵᱽᱲᱩᱭᱟ᱾ ᱟᱸᱡᱚᱢ ᱢᱮ᱾ ᱵᱮᱥ ᱴᱷᱤᱠ᱾ ᱛᱮᱦᱮᱧ ᱠᱷᱚᱱ ᱛᱤᱥ ᱦᱚᱸ ᱵᱟᱢ ᱠᱩᱢᱵᱽᱲᱩᱭᱟ ᱛᱚ? ᱵᱟᱝ, ᱵᱟᱹᱧ ᱠᱩᱢᱵᱽᱲᱩᱭᱟ᱾ ᱵᱮᱥ ᱴᱷᱤᱠ ᱞᱟᱹᱭ ᱢᱮ, ᱵᱟᱢ ᱠᱩᱢᱵᱽᱲᱩᱭᱟ ᱢᱮᱱᱛᱮ᱾ ᱵᱮᱥ ᱴᱷᱤᱠᱤᱧ ᱞᱟᱹᱭᱮᱜᱼᱟ, ᱵᱟᱹᱧ ᱠᱩᱢᱵᱽᱲᱩᱭᱟ᱾ ᱟᱹᱞᱤᱧ ᱠᱚᱭᱚᱜ ᱠᱟᱛᱮ ᱞᱟᱹᱭ ᱢᱮ᱾ ᱦᱳᱭ, ᱟᱫᱚ ᱵᱟᱹᱧ ᱠᱩᱢᱵᱽᱲᱩᱭᱟ᱾ ᱦᱳᱭ, ᱟᱨ ᱡᱩᱫᱤ ᱚᱠᱚᱭ ᱠᱚ ᱱᱚᱣᱟ ᱢᱟᱱᱮ ᱟᱨᱦᱚᱸ ᱯᱟᱴᱟ ᱠᱩᱢᱵᱽᱲᱩ ᱢᱮᱱᱟᱜ ᱠᱚᱣᱟ ᱟᱢ ᱞᱮᱠᱟ, ᱱᱩᱠᱩ ᱦᱚᱸ ᱞᱟᱹᱭ ᱟᱠᱚ ᱢᱮ᱾ ᱩᱱᱠᱩ ᱦᱚᱸ ᱞᱟᱹᱭ ᱟᱠᱚ ᱢᱮ᱾ ᱦᱳᱭ, ᱥᱤᱠᱷᱟᱹᱣ ᱟᱠᱚ ᱢᱮ᱾ ᱴᱷᱤᱠ ᱜᱮᱭᱟ᱾ ᱫᱮ, ᱪᱟᱞᱟᱣ ᱦᱚᱪᱚᱧ ᱢᱮ᱾ ᱪᱟᱞᱟᱜ ᱠᱟᱱᱟᱢ ᱥᱮ ᱵᱷᱚᱫᱨᱚ ᱵᱟᱹᱵᱩ? ᱟᱨ ᱚᱠᱚᱭ ᱨᱚᱲ ᱧᱮᱞᱟᱢ ᱱᱟ᱾